ᱜᱚᱢᱠᱮ, ᱡᱚᱦᱟᱨ᱾ ᱛᱚ, ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ᱾ ᱛᱚ, ᱛᱮᱦᱮᱧᱟᱜ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ, ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱞᱟᱜ ᱥᱟᱱᱟᱢ ᱥᱮᱸᱜᱮᱞ ᱨᱤᱱ ᱠᱟᱨᱡᱚᱠᱚᱨᱛᱟ ᱱᱮᱛᱟ ᱠᱚ, ᱟᱯᱮ ᱥᱟᱱᱟᱢ ᱠᱚ ᱤᱧ ᱥᱮᱫ ᱠᱷᱚᱱ ᱜᱩᱱ ᱢᱟᱱᱟᱣ ᱥᱟᱨᱦᱟᱣ ᱟᱨ ᱡᱚᱦᱟᱨ᱾ ᱛᱚ, ᱢᱟᱲᱟᱝ ᱫᱚ ᱨᱤᱯᱳᱨᱴ ᱤᱧ ᱞᱟᱹᱭᱟ᱾ ᱨᱤᱯᱳᱨᱴ ᱢᱤᱫᱴᱤᱡ ᱟᱹᱰᱤ ᱫᱩᱠ ᱨᱮᱭᱟᱜ ᱠᱷᱚᱵᱚᱨ ᱫᱚ ᱱᱚᱣᱟ ᱜᱮ ᱡᱮ ᱱᱚᱜᱼᱚᱭ ᱦᱚᱞᱟ ᱢᱟᱦᱫᱮᱨ ᱠᱷᱚᱱ ᱵᱚᱰᱟᱢ ᱨᱮᱭᱟᱜ ᱡᱟᱦᱟᱸ ᱪᱟᱨᱪᱟᱜ ᱠᱟᱱ ᱛᱟᱦᱮᱸᱫ, ᱛᱚ ᱱᱚᱝᱠᱟ ᱜᱟᱞᱢᱟᱨᱟᱣ ᱦᱩᱭ ᱞᱮᱱ ᱛᱟᱦᱮᱸᱫ ᱜᱟᱯᱟ ᱫᱚ ᱛᱷᱟᱱᱟ ᱨᱮ ᱱᱩᱭ ᱚᱱᱤᱞ ᱠᱤᱥᱠᱩ ᱡᱟᱦᱟᱸᱭ ᱦᱟᱹᱞᱤ ᱨᱮ ᱥᱮᱸᱜᱮᱞ ᱯᱚᱨᱤᱵᱟᱨ ᱨᱮ ᱥᱮᱞᱮᱫ ᱟᱠᱟᱱᱟᱭ, ᱡᱟᱦᱟᱸᱭ ᱚᱱᱤᱞ ᱠᱤᱥᱠᱩ ᱫᱚ 20,000 ᱴᱟᱠᱟ ᱟᱨ ᱟᱛᱳ ᱦᱚᱲ ᱡᱚᱢ ᱧᱩ ᱦᱚᱪᱚ ᱞᱟᱹᱜᱤᱫ ᱠᱟᱥᱤ ᱵᱷᱟᱛ, ᱱᱚᱣᱟ ᱠᱚ ᱵᱮᱵᱚᱥᱛᱷᱟ ᱨᱮᱭᱟᱜ ᱛᱟᱦᱮᱸ ᱠᱟᱱᱟ᱾ ᱢᱮᱱᱠᱷᱟᱱ ᱩᱱᱤ ᱟᱵᱚ ᱥᱟᱞᱟᱜ ᱦᱮᱡ ᱮᱱ ᱵᱟᱫ ᱚᱱᱟ ᱠᱚ ᱟᱵᱚ ᱵᱚ ᱞᱟᱹᱭᱟᱫ ᱠᱚᱣᱟ᱾ ᱟᱨ ᱚᱱᱠᱟᱛᱮ ᱚᱱᱟ ᱯᱚᱧᱪᱟᱭᱮᱛ ᱨᱮᱱ ᱢᱩᱠᱷᱤᱭᱟᱹ ᱠᱚ, ᱜᱨᱟᱢ ᱯᱨᱚᱫᱷᱟᱱ ᱠᱚ ᱡᱚᱛᱚ ᱪᱤᱴᱷᱤ ᱠᱚ ᱮᱢ ᱞᱮᱱ ᱛᱟᱦᱮᱸᱫ᱾ ᱟᱨ ᱚᱱᱠᱟᱛᱮ ᱢᱤᱫ ᱥᱚᱯᱛᱟ ᱜᱟᱱ ᱦᱩᱭᱮᱱᱟ᱾ ᱛᱚ ᱟᱪᱠᱟ ᱦᱚᱞᱟ ᱩᱱᱤᱭᱟᱜ ᱯᱚᱨᱤᱵᱟᱨ ᱪᱮᱛᱟᱱ ᱨᱮ ᱟᱪᱟᱱᱟᱠ ᱱᱤᱥᱟᱹ ᱵᱟᱲᱟ ᱠᱟᱛᱮ ᱟᱹᱭᱩᱵ ᱠᱚ ᱪᱟᱞᱟᱣ ᱮᱱᱟ ᱟᱨ ᱠᱚ ᱫᱷᱚᱢᱠᱟᱣ ᱠᱮᱫᱮᱭᱟ ᱟᱨ ᱦᱟᱞᱠᱟ ᱠᱚ ᱫᱷᱟᱠᱠᱟ ᱢᱩᱠᱠᱤ ᱞᱮᱫᱮᱭᱟ᱾ ᱛᱚ ᱚᱱᱟ ᱠᱷᱚᱵᱚᱨ ᱵᱟᱲᱟᱭᱮᱱ ᱠᱷᱟᱱ ᱛᱮᱦᱮᱧ ᱟᱵᱚᱨᱮᱱ ᱵᱚᱰᱟᱢ ᱵᱞᱚᱠ ᱨᱮᱱ ᱥᱩᱱᱤᱞ ᱢᱩᱨᱢᱩ ᱟᱨ ᱵᱟᱹᱠᱤ ᱠᱚ ᱥᱟᱞᱟᱜ ᱵᱚᱰᱟᱢ ᱛᱷᱟᱱᱟ ᱨᱮ ᱪᱤᱴᱷᱤ ᱥᱟᱠᱟᱢ ᱠᱚ ᱥᱮᱴᱮᱨ ᱞᱮᱫᱼᱟ᱾ ᱟᱨ ᱚᱱᱟ ᱩᱱᱠᱩᱣᱟᱜ ᱟᱨᱫᱟᱥ ᱞᱮᱠᱟ ᱛᱮᱜᱮ ᱱᱩᱠᱩ ᱢᱩᱠᱷᱤᱭᱟᱹ ᱠᱚ, ᱜᱨᱟᱢ ᱯᱨᱚᱫᱷᱟᱱ ᱠᱚ ᱪᱤᱴᱷᱤ ᱠᱚ ᱮᱢᱟᱫ ᱠᱚ ᱛᱟᱦᱮᱸᱫ᱾ ᱢᱮᱱᱠᱷᱟᱱ ᱩᱱᱠᱩ ᱟᱯᱮᱭᱟᱜ ᱥᱟᱱᱛᱟᱲ ᱥᱚᱢᱟᱡᱽ ᱨᱮᱭᱟᱜ ᱢᱟᱢᱞᱟ ᱠᱟᱱᱟ ᱢᱮᱱ ᱠᱟᱛᱮ ᱩᱱᱠᱩ ᱠᱚ ᱮᱵᱷᱚᱭᱮᱰ ᱠᱮᱜᱼᱟ ᱟᱨ ᱚᱱᱟᱨᱮ ᱵᱟᱠᱚ ᱜᱚᱲᱚ ᱞᱮᱜᱼᱟ ᱱᱩᱠᱩ ᱯᱚᱧᱪᱟᱭᱮᱛ ᱯᱨᱚᱛᱤᱱᱤᱫᱷᱤ ᱠᱚ ᱟᱨ ᱜᱨᱟᱢ ᱯᱨᱚᱫᱷᱟᱱ ᱠᱚ᱾ ᱛᱚ ᱚᱱᱠᱟᱜᱮ ᱦᱚᱞᱟ ᱡᱚᱠᱷᱚᱱ ᱩᱱᱠᱩ ᱠᱚ ᱩᱱ ᱢᱩᱥᱠᱤᱞ ᱨᱮᱠᱚ ᱧᱩᱨ ᱠᱮᱫᱮᱭᱟ ᱚᱱᱤᱞ ᱠᱤᱥᱠᱩᱣᱟᱜ ᱯᱚᱨᱤᱵᱟᱨ, ᱟᱨ ᱟᱡ ᱵᱟᱹᱦᱩ ᱟᱨ ᱟᱡ ᱨᱮᱱ ᱜᱤᱫᱽᱨᱟᱹ ᱠᱚ᱾ ᱛᱚ ᱚᱱᱟ ᱞᱮᱠᱟᱛᱮ ᱛᱮᱦᱮᱧ ᱯᱷᱤᱨ ᱟᱨᱦᱚᱸ ᱛᱷᱟᱱᱟ ᱯᱨᱚᱵᱷᱟᱨᱤ ᱥᱟᱞᱟᱜ ᱫᱚ ᱵᱟᱝ, ᱪᱷᱳᱴᱟ ᱵᱟᱹᱵᱩ ᱥᱟᱞᱟᱜ ᱜᱟᱞᱢᱟᱨᱟᱣ ᱠᱟᱛᱮ ᱜᱟᱯᱟ 10 ᱵᱟᱡᱮ ᱵᱚᱰᱟᱢ ᱛᱷᱟᱱᱟ ᱛᱮ ᱥᱮᱴᱮᱨᱚᱜ ᱨᱮᱭᱟᱜ ᱵᱟᱱᱟᱨ ᱯᱟᱨᱴᱤ ᱠᱚ ᱦᱚᱦᱚᱣᱟᱫ ᱠᱚ ᱛᱟᱦᱮᱸᱫ, ᱡᱟᱦᱟᱸ ᱨᱮᱫᱚ ᱟᱹᱞᱤᱧ ᱦᱚᱸ ᱜᱟᱯᱟ ᱥᱮᱞᱮᱫᱚᱜ ᱨᱮᱭᱟᱜ ᱢᱮᱱᱟᱜᱼᱟ, ᱛᱟᱦᱮᱸ ᱠᱟᱱᱟ᱾ ᱢᱮᱱᱠᱷᱟᱱ ᱟᱪᱠᱟ ᱜᱮ ᱠᱷᱚᱵᱚᱨ ᱦᱮᱡ ᱮᱱᱟ ᱱᱚᱜᱼᱚᱭ ᱟᱫᱷᱟ ᱜᱷᱚᱱᱴᱟ ᱢᱟᱲᱟᱝ, ᱡᱮ ᱟᱛᱳ ᱦᱚᱲ ᱩᱱᱤ ᱚᱱᱤᱞ ᱠᱤᱥᱠᱩᱣᱟᱜ ᱯᱚᱨᱤᱵᱟᱨ ᱨᱮᱠᱚ ᱦᱟᱢᱞᱟ ᱠᱮᱜᱼᱟ ᱟᱨ ᱚᱱᱤᱞ ᱠᱤᱥᱠᱩ ᱵᱟᱹᱦᱩ ᱫᱚᱠᱚ ᱫᱟᱞ ᱢᱟᱭᱟᱝ ᱟᱠᱟᱫᱮᱭᱟ ᱟᱨ ᱚᱱᱤᱞ ᱠᱤᱥᱠᱩ ᱦᱚᱸᱠᱚ ᱫᱟᱞ ᱟᱠᱟᱫᱮᱭᱟ᱾ ᱟᱨ ᱚᱱᱟ ᱨᱮᱫᱚ ᱡᱚᱜᱽ ᱢᱟᱹᱡᱷᱤ ᱪᱟᱞᱟᱣ ᱞᱮᱱ ᱛᱟᱦᱮᱸᱫ ᱮ ᱦᱚᱦᱚ, ᱡᱟᱦᱟᱸᱭ ᱫᱚ ᱢᱚᱝᱜᱚᱞ ᱠᱤᱥᱠᱩ᱾ ᱢᱮᱱᱠᱷᱟᱱ ᱩᱱᱤ ᱵᱟᱰᱟᱭ ᱠᱮᱜᱼᱟᱭ ᱡᱮ ᱱᱚᱝᱠᱟ ᱦᱩᱭ ᱫᱟᱲᱮᱭᱟᱜᱼᱟ, ᱚᱱᱟᱛᱮ ᱩᱱᱤᱭᱟᱜ ᱦᱚᱦᱚ ᱛᱮ ᱵᱟᱭ ᱚᱰᱚᱠ ᱞᱮᱱᱟ᱾ ᱢᱮᱱᱠᱷᱟᱱ ᱟᱛᱳ ᱦᱚᱲ ᱠᱚ ᱥᱮᱴᱮᱨ ᱮᱱᱟ ᱯᱩᱨᱟᱹ 30-40 ᱦᱚᱲ᱾ ᱟᱨ ᱩᱱᱠᱤᱱ ᱵᱟᱱᱟᱨ ᱦᱟᱲᱟᱢ ᱵᱩᱰᱷᱤ ᱪᱮᱛᱟᱱ ᱨᱮᱠᱚ ᱦᱟᱢᱞᱟ ᱠᱮᱜᱼᱟ᱾ ᱚᱱᱠᱟᱛᱮ ᱩᱱᱤ ᱠᱩᱲᱤ ᱚᱱᱤᱞ ᱠᱤᱥᱠᱩᱭᱤᱡ ᱵᱟᱹᱦᱩ ᱫᱚᱠᱚ ᱫᱟᱞ ᱡᱷᱤᱨᱟᱹ ᱡᱷᱤᱨᱟᱹ ᱟᱠᱟᱫᱮᱭᱟ᱾ ᱟᱫᱚ ᱱᱚᱜᱼᱚᱭ 15 ᱢᱤᱱᱤᱴ ᱢᱟᱲᱟᱝ, ᱵᱟᱝ, ᱟᱫᱷᱟ ᱜᱷᱚᱱᱴᱟ ᱢᱟᱲᱟᱝ ᱵᱚᱰᱟᱢ ᱛᱷᱟᱱᱟ ᱨᱤᱱᱤᱡ ᱛᱷᱟᱱᱟ ᱯᱨᱚᱵᱷᱟᱨᱤ ᱥᱟᱞᱟᱜ ᱤᱧ ᱜᱟᱞᱢᱟᱨᱟᱣ ᱠᱮᱜᱼᱟ᱾ ᱩᱱᱤ ᱛᱷᱟᱱᱟ ᱯᱨᱚᱵᱷᱟᱨᱤ ᱫᱚ ᱱᱚᱣᱟ ᱠᱟᱛᱷᱟ ᱵᱟᱭ ᱵᱟᱰᱟᱭ ᱛᱟᱦᱮᱸᱫ, ᱢᱮᱱᱠᱷᱟᱱ ᱪᱷᱳᱴᱟ ᱵᱟᱹᱵᱩ ᱱᱚᱣᱟ ᱠᱟᱛᱷᱟ ᱵᱟᱭ ᱞᱟᱹᱭ ᱟᱠᱟᱣᱟᱫᱮ ᱛᱟᱦᱮᱸᱫ᱾ ᱛᱚ ᱛᱷᱟᱱᱟ ᱯᱨᱚᱵᱷᱟᱨᱤ ᱡᱚᱠᱷᱚᱱᱤᱧ ᱦᱟᱲᱠᱟᱣ ᱠᱮᱫᱮᱭᱟ, ᱠᱟᱨᱚᱱ ᱩᱱᱤ ᱦᱚᱸ ᱥᱚᱢᱟᱡᱽ ᱨᱮᱭᱟᱜ ᱢᱟᱢᱞᱟ ᱞᱮᱠᱟᱭ ᱢᱮᱱᱮᱫ ᱛᱟᱦᱮᱸᱫ᱾ ᱟᱫᱚ ᱢᱮᱱ ᱫᱚ ᱱᱚᱣᱟ ᱜᱮ, ᱥᱚᱢᱟᱡᱽ ᱧᱩᱛᱩᱢ ᱛᱮ ᱡᱩᱫᱤ ᱛᱷᱟᱱᱟ ᱨᱮ ᱛᱷᱟᱱᱟ ᱯᱨᱚᱵᱷᱟᱨᱤ ᱛᱟᱦᱮᱱᱟᱭ ᱟᱨ ᱟᱛᱳ ᱚᱲᱟᱜ ᱨᱮᱱ ᱢᱩᱞ ᱢᱟᱹᱡᱷᱤ ᱠᱚ ᱱᱩᱠᱩ ᱥᱚᱝᱵᱤᱫᱷᱟᱱ ᱠᱟᱹᱱᱩᱱ ᱵᱟᱠᱚ ᱵᱟᱛᱟᱣᱟ ᱟᱨ ᱦᱟᱢᱮᱥᱟ ᱱᱚᱝᱠᱟᱱᱟᱜ ᱠᱚ ᱮᱵᱷᱚᱭᱮᱰᱟ, ᱟᱫᱚ ᱚᱱᱟ ᱠᱷᱩᱱ ᱠᱟᱨᱟᱣᱟᱭ ᱨᱮᱭᱟᱜ ᱠᱟᱛᱷᱟᱧ ᱞᱟᱹᱭ ᱟᱫᱮᱭᱟ᱾ ᱟᱨ ᱟᱯᱮ ᱠᱟᱨᱚᱱ ᱛᱮ ᱩᱱᱤ ᱯᱚᱨᱤᱵᱟᱨᱮ ᱜᱩᱡᱩᱜ ᱠᱟᱱᱟ ᱛᱮᱦᱮᱧ, ᱠᱟᱨᱣᱟᱭᱟᱢ ᱵᱟᱢ ᱠᱟᱨᱣᱟᱭᱟᱢ ᱚᱱᱟ ᱟᱢᱟᱜ ᱢᱟᱢᱞᱟ ᱠᱟᱱᱟ, ᱞᱮᱠᱤᱱ ᱩᱱᱠᱤᱱᱟᱜ ᱡᱤᱵᱚᱱ ᱵᱟᱱᱟ ᱦᱚᱲ ᱠᱚ ᱜᱚᱡ ᱫᱟᱲᱮᱭᱟᱠᱤᱱᱟ᱾ ᱛᱚ ᱚᱱᱠᱟ ᱞᱮᱠᱟᱛᱮ ᱱᱤᱛᱚᱜ ᱨᱤᱯᱳᱨᱴ ᱧᱟᱢ ᱮᱱᱟ 10 ᱢᱤᱱᱤᱴ ᱢᱟᱲᱟᱝ, ᱩᱱᱠᱩ ᱠᱚ ᱥᱮᱴᱮᱨ ᱟᱠᱟᱱᱟ ᱟᱨ ᱯᱩᱨᱟᱹ ᱯᱚᱨᱤᱵᱟᱨ ᱱᱟᱜ ᱛᱷᱟᱱᱟ ᱠᱚ ᱟᱹᱜᱩ ᱠᱚᱣᱟ᱾ ᱟᱨ ᱡᱟᱦᱟᱸᱭ ᱛᱤᱠᱤᱱ ᱠᱤᱱ ᱵᱟᱡᱟᱣ ᱟᱠᱟᱱᱟ ᱰᱷᱮᱨ, ᱩᱱᱠᱤᱱ ᱫᱚ ᱱᱟᱜ ᱦᱟᱥᱯᱟᱛᱟᱞ ᱦᱚᱸᱠᱚ ᱟᱹᱜᱩ ᱫᱟᱲᱮᱭᱟᱠᱤᱱᱟ᱾ ᱟᱫᱚ ᱠᱟᱛᱷᱟ ᱫᱚ ᱱᱚᱣᱟ ᱠᱟᱱᱟ ᱡᱮ ᱱᱚᱜᱼᱚᱭ ᱟᱵᱚ ᱥᱮᱸᱜᱮᱞ ᱨᱮ ᱜᱚᱴᱟ ᱜᱮᱵᱚ ᱠᱟᱹᱢᱤ ᱠᱟᱱᱟ, ᱢᱮᱱᱠᱷᱟᱱ ᱱᱩᱠᱩ ᱡᱮ ᱢᱟᱨᱮ ᱰᱟᱦᱟᱨ, ᱢᱟᱨᱮ ᱩᱭᱦᱟᱹᱨ ᱨᱮᱱ ᱦᱚᱲ ᱱᱚᱝᱠᱟ ᱜᱚᱴᱟ ᱠᱚ ᱠᱚᱪᱞᱚᱱᱮᱫ ᱠᱚᱣᱟ᱾ ᱟᱨ ᱡᱟᱦᱟᱸᱛᱮ ᱦᱚᱲᱮ ᱜᱩᱡᱩᱜ ᱠᱟᱱᱟ, ᱢᱟᱱᱮ ᱥᱚᱢᱟᱡᱽ ᱜᱚᱡ ᱨᱮᱭᱟᱜ ᱜᱮ ᱠᱟᱹᱢᱤ ᱫᱚ ᱦᱩᱭᱩᱜ ᱠᱟᱱᱟ᱾ ᱟᱨ ᱱᱚᱣᱟ ᱨᱮ ᱯᱨᱚᱥᱟᱥᱚᱱ ᱟᱹᱰᱤ ᱫᱷᱟᱣ ᱜᱟᱞᱢᱟᱨᱟᱣ ᱦᱩᱭᱩᱜ ᱵᱟᱫ ᱦᱚᱸ ᱯᱷᱤᱨ ᱚᱱᱟ ᱠᱟᱛᱷᱟ ᱜᱮᱠᱚ ᱟᱹᱜᱩᱭᱮᱫᱼᱟ ᱡᱮ ᱱᱚᱣᱟ ᱫᱚ ᱟᱯᱮᱭᱟᱜ ᱥᱚᱢᱟᱡᱽ ᱨᱮᱭᱟᱜ ᱠᱟᱛᱷᱟ ᱠᱟᱱᱟ᱾ ᱡᱟᱵᱠᱤ ᱥᱚᱢᱟᱡᱽ ᱨᱮᱭᱟᱜ ᱢᱟᱢᱞᱟ ᱫᱚ ᱵᱟᱝ ᱠᱟᱱᱟ᱾ ᱱᱚᱰᱮ ᱫᱚ ᱥᱚᱝᱵᱤᱫᱷᱟᱱ, ᱠᱟᱹᱱᱩᱱ ᱟᱨ ᱦᱤᱭᱩᱢᱮᱱ ᱨᱟᱭᱤᱴᱥ ᱨᱮᱭᱟᱜ ᱢᱟᱢᱞᱟ ᱠᱟᱱᱟ᱾ ᱢᱮᱱᱠᱷᱟᱱ ᱥᱚᱢᱟᱡᱽ ᱥᱚᱢᱟᱡᱽ ᱢᱮᱱ ᱠᱟᱛᱮ, ᱜᱨᱟᱢ ᱥᱚᱵᱷᱟ ᱢᱮᱱ ᱠᱟᱛᱮ ᱛᱷᱟᱱᱟ ᱯᱨᱚᱵᱷᱟᱨᱤ ᱠᱚᱦᱚᱸ ᱠᱚ ᱦᱟᱲᱠᱟᱣ ᱦᱚᱪᱚᱜ ᱠᱟᱱᱟ, ᱥᱟᱸᱜᱮ ᱦᱚᱲ ᱥᱮᱫ ᱢᱤᱫ ᱥᱮᱫ ᱡᱩᱢᱤᱫ, ᱟᱨ ᱢᱤᱫᱴᱤᱡ ᱵᱟᱨᱭᱟ ᱦᱚᱲ ᱠᱚ ᱯᱚᱥᱲᱟ ᱦᱚᱪᱚᱭᱮᱫ ᱠᱚᱣᱟ, ᱡᱟᱦᱟᱸ ᱨᱮᱫᱚ ᱱᱩᱠᱩ ᱛᱷᱟᱱᱟ ᱣᱟᱞᱟ, ᱯᱨᱚᱥᱟᱥᱚᱱ ᱣᱟᱞᱟ ᱦᱚᱸ ᱦᱚᱸ, ᱛᱚ ᱚᱸᱰᱮ ᱠᱷᱚᱱ ᱜᱮ ᱯᱷᱳᱱ ᱦᱮᱡ ᱞᱮᱱ ᱛᱟᱦᱮᱸᱫ᱾ ᱩᱱᱤ ᱵᱟᱵᱩᱨᱟᱢ ᱢᱩᱨᱢᱩᱭ ᱯᱷᱳᱱ ᱞᱮᱜᱼᱟ, ᱚᱱᱟ ᱵᱟᱜᱟᱞ ᱟᱹᱛᱩ ᱨᱤᱱᱤᱡ ᱜᱮ᱾ ᱛᱚ ᱱᱚᱝᱠᱟᱱᱟᱜ ᱜᱷᱚᱴᱚᱱᱟ ᱠᱚ ᱦᱩᱭᱩᱜ ᱠᱟᱱᱟ᱾ ᱟᱨ ᱟᱹᱰᱤ ᱵᱩᱨᱩ ᱵᱷᱤᱛᱨᱤ ᱠᱚᱨᱮ, ᱟᱹᱛᱩ ᱠᱚᱨᱮ ᱛᱟᱦᱮᱱ ᱠᱟᱱᱟ᱾ ᱟᱨ ᱱᱩᱠᱩ ᱧᱤᱫᱟᱹ ᱜᱮ ᱟᱧᱡᱟᱢ ᱠᱚ ᱮᱢᱮᱜᱼᱟ, ᱠᱟᱨᱚᱱ ᱥᱤᱧ ᱢᱟᱨᱥᱟᱞ ᱦᱚᱸᱠᱚ ᱵᱤᱪᱟᱹᱨ ᱫᱟᱲᱮᱭᱟᱜ ᱜᱮᱭᱟ ᱠᱚ, ᱜᱟᱞᱢᱟᱨᱟᱣ ᱫᱟᱲᱮᱭᱟᱜ ᱜᱮᱭᱟ ᱠᱚ᱾ ᱢᱮᱱᱠᱷᱟᱱ ᱥᱤᱧ ᱢᱟᱨᱥᱟᱞ ᱫᱚ ᱯᱨᱚᱥᱟᱥᱚᱱ ᱠᱚ ᱪᱟᱸᱰᱮ ᱠᱚ ᱥᱮᱴᱮᱨᱚᱜ ᱠᱟᱨᱚᱱ ᱛᱮ ᱱᱩᱠᱩ ᱦᱚᱸ ᱢᱟᱱ ᱢᱟᱨᱡᱤ ᱧᱤᱫᱟᱹ ᱜᱮ ᱚᱱᱠᱟᱱᱟᱜ ᱮᱠᱥᱚᱱ ᱯᱞᱟᱱ ᱨᱮᱠᱚ ᱦᱤᱡᱩᱜ ᱠᱟᱱᱟ᱾ ᱟᱫᱚ ᱱᱚᱝᱠᱟᱛᱮ ᱟᱵᱚᱨᱮᱱ ᱦᱚᱲ ᱢᱟᱱᱮ ᱠᱚ ᱜᱚᱡ ᱫᱟᱲᱮᱭᱟᱜᱼᱟ᱾ ᱟᱫᱚ ᱵᱚ ᱧᱮᱞᱟ ᱵᱚᱰᱟᱢ ᱛᱷᱟᱱᱟ ᱣᱟᱞᱟ ᱪᱮᱫ ᱮ ᱪᱤᱠᱟᱭᱮᱫᱼᱟ᱾ ᱯᱷᱤᱨ ᱫᱚᱲᱦᱟ ᱱᱤᱛᱚᱜ ᱮ ᱯᱷᱳᱱ ᱞᱮᱫ ᱛᱟᱦᱮᱸᱫ ᱵᱚᱰᱟᱢ ᱛᱷᱟᱱᱟ ᱣᱟᱞᱟ ᱦᱚᱸ, ᱡᱮ ᱚᱸᱰᱮ ᱠᱚ ᱥᱮᱴᱮᱨ ᱟᱠᱟᱱᱟ ᱜᱟᱹᱰᱤ ᱟᱛᱮ, ᱟᱨ ᱩᱱᱠᱩ ᱯᱚᱨᱤᱵᱟᱨ ᱱᱟᱦᱟᱜ ᱞᱮ ᱟᱹᱜᱩᱭᱮᱫ ᱠᱚᱣᱟ ᱢᱮᱱᱛᱮ ᱚᱱᱠᱟ ᱮ ᱨᱤᱯᱳᱨᱴ ᱠᱮᱫᱟ᱾ ᱛᱚ ᱨᱤᱯᱳᱨᱴ ᱞᱮᱠᱟ ᱛᱮᱫᱚ ᱱᱤᱭᱟᱹ ᱜᱮ ᱛᱮᱦᱮᱧᱟᱜ ᱫᱚ᱾ ᱟᱨ ᱫᱚᱥᱟᱨ ᱨᱤᱯᱳᱨᱴ ᱫᱚ ᱱᱚᱣᱟ, ᱱᱚᱜᱼᱚᱭ ᱛᱤᱱᱟᱹᱜ ᱜᱟᱱ ᱮᱠ ᱥᱚᱯᱛᱟ ᱜᱟᱱ ᱠᱷᱚᱱ ᱞᱟᱜᱟᱛᱟᱨ ᱡᱩᱢ ᱢᱤᱴᱤᱝ ᱪᱟᱞᱟᱜ ᱠᱟᱱᱟ, ᱥᱮᱛᱟᱜ 6 ᱵᱟᱡᱮ ᱠᱷᱚᱱ 8 ᱵᱟᱡᱮ᱾ ᱞᱮᱠᱤᱱ ᱱᱚᱣᱟ ᱨᱮᱦᱚᱸ ᱟᱹᱰᱤᱜᱟᱱ ᱨᱟᱡᱽ ᱨᱮᱱ ᱟᱵᱚᱨᱮᱱ ᱢᱮᱱ ᱢᱮᱱ ᱞᱤᱰᱟᱨ ᱠᱚ ᱡᱟᱦᱟᱸ ᱠᱟᱨᱚᱱ ᱛᱮᱜᱮ ᱵᱟᱠᱚ ᱥᱮᱞᱮᱫ ᱫᱟᱲᱮᱭᱟᱜ ᱠᱟᱱᱟ, ᱟᱨ ᱚᱱᱟ ᱠᱟᱨᱚᱱ ᱛᱮ ᱡᱟᱦᱟᱸ ᱨᱟᱯᱛᱟᱨ ᱨᱮ ᱵᱤᱥᱛᱟᱨ ᱨᱮᱭᱟᱜ ᱠᱟᱹᱢᱤ ᱦᱚᱨᱟ ᱦᱩᱭᱩᱜ ᱫᱚᱨᱠᱟᱨ᱾ ᱢᱟᱱᱮ ᱦᱚᱲ ᱫᱚ ᱢᱮᱱᱟᱜ ᱠᱚᱜᱮᱭᱟ ᱡᱚᱛᱚ ᱨᱟᱡᱽ ᱨᱮᱜᱮ, ᱢᱮᱱᱠᱷᱟᱱ ᱱᱚᱜᱼᱚᱭ ᱡᱮ ᱡᱤᱢᱟᱹ ᱦᱟᱹᱴᱤᱧᱚᱜ ᱨᱮᱭᱟᱜ ᱡᱟᱦᱟᱸ ᱠᱟᱛᱷᱟ, ᱱᱚᱣᱟ ᱨᱮ ᱛᱤᱱᱟᱹᱜ ᱜᱟᱱ ᱢᱮᱱ ᱢᱮᱱ ᱱᱮᱛᱟ ᱠᱚᱦᱚᱸ ᱩᱱᱟᱹᱜ ᱜᱚᱲᱚ ᱵᱟᱠᱚ ᱮᱢ ᱫᱟᱲᱮᱭᱟᱜ ᱠᱟᱱ ᱠᱟᱨᱚᱱ ᱛᱮ ᱱᱚᱣᱟ ᱨᱮ ᱥᱯᱤᱰ ᱵᱟᱭ ᱥᱟᱵᱮᱜᱼᱟ᱾ ᱟᱨ ᱥᱟᱸᱜᱮ ᱱᱮᱛᱟ ᱠᱚᱦᱚᱸ ᱡᱩᱢ ᱨᱮ ᱵᱟᱠᱚ ᱥᱮᱞᱮᱫᱚᱜ ᱠᱟᱱᱟ ᱥᱤᱸᱜᱟᱹᱲ ᱦᱚᱸ, ᱟᱨ ᱡᱩᱢ ᱨᱮ ᱠᱟᱛᱷᱟ ᱠᱚ ᱵᱟᱝ ᱨᱚᱲᱚᱜ ᱠᱟᱱᱟ᱾ ᱱᱚᱣᱟ ᱫᱚ ᱫᱩᱠ ᱨᱮᱭᱟᱜ ᱠᱟᱛᱷᱟ ᱠᱟᱱᱟ᱾ ᱞᱮᱠᱤᱱ ᱱᱚᱜᱼᱚᱭ ᱡᱮ ᱡᱟᱦᱟᱸ ᱵᱚᱰᱟᱢ ᱛᱷᱟᱱᱟ ᱨᱮ ᱦᱩᱭᱮᱱᱟ, ᱱᱚᱝᱠᱟ ᱜᱮ ᱟᱹᱰᱤ ᱜᱟᱱ ᱡᱟᱭᱜᱟ ᱨᱮ ᱦᱩᱭᱩᱜ ᱠᱟᱱᱟ᱾ ᱢᱮᱱᱠᱷᱟᱱ ᱟᱵᱚ ᱚᱱᱟ ᱢᱟᱲᱟᱝ ᱠᱷᱚᱱ ᱜᱮ ᱟᱵᱚ ᱛᱤᱱᱟᱹᱜ ᱜᱟᱱ ᱚᱱᱠᱟᱱᱟᱜ ᱠᱚ ᱯᱟᱥᱱᱟᱣ ᱦᱚᱸ ᱦᱩᱭ ᱟᱵᱚᱱᱟ, ᱟᱨ ᱱᱚᱝᱠᱟᱱ ᱯᱚᱨᱤᱵᱟᱨ ᱠᱚ ᱜᱚᱲᱚ ᱦᱩᱭ ᱟᱵᱚᱱᱟ, ᱛᱟᱠᱤ ᱱᱩᱠᱩ ᱦᱚᱸ ᱟᱵᱚ ᱥᱟᱞᱟᱜ ᱠᱚ ᱛᱤᱸᱜᱩᱱ ᱢᱟ᱾ ᱟᱨ ᱛᱤᱸᱜᱩ ᱠᱟᱛᱮ ᱱᱚᱝᱠᱟ ᱵᱚ ᱪᱮᱫ ᱠᱚᱣᱟ, ᱜᱟᱯᱟ ᱚᱱᱟ ᱵᱟᱦᱤᱥᱠᱨᱤᱛ ᱯᱚᱨᱤᱵᱟᱨ ᱟᱹᱞᱤᱧ ᱴᱷᱮᱱ ᱠᱚ ᱦᱤᱡᱩᱜᱼᱟ᱾ ᱱᱩᱠᱩ ᱫᱚ ᱱᱚᱣᱟ ᱜᱷᱟᱴᱥᱤᱞᱟᱹ ᱥᱮᱫ ᱠᱷᱚᱱ ᱥᱚᱢᱚᱭ ᱞᱤᱧ ᱮᱢᱟ ᱠᱚᱣᱟ 10 ᱵᱟᱡᱮ᱾ ᱢᱮᱱᱠᱷᱟᱱ ᱵᱚᱰᱟᱢ ᱨᱮᱭᱟᱜ ᱯᱚᱨᱤᱥᱛᱷᱤᱛᱤ ᱧᱮᱞ ᱠᱟᱛᱮ ᱜᱮ ᱱᱟᱦᱟᱜ ᱡᱩᱫᱤ ᱵᱚᱰᱟᱢ ᱪᱟᱞᱟᱜ ᱦᱩᱭᱩᱜᱼᱟ, ᱛᱚ ᱱᱩᱠᱩᱣᱟᱜ ᱜᱟᱞᱢᱟᱨᱟᱣ ᱠᱟᱛᱮ ᱪᱟᱞᱟᱜ ᱦᱩᱭᱩᱜᱼᱟ᱾ ᱟᱨ ᱱᱤᱛᱚᱜ ᱡᱟᱦᱟᱸ ᱛᱤᱱᱟᱹᱜ ᱜᱮ ᱵᱟᱦᱤᱥᱠᱟᱨ ᱯᱚᱨᱤᱵᱟᱨ ᱠᱚ ᱟᱵᱚ ᱠᱚ ᱥᱮᱸᱫᱽᱨᱟᱭᱮᱫ ᱵᱚᱱᱟ, ᱟᱵᱚ ᱠᱚ ᱠᱷᱚᱡᱮᱫ ᱵᱚᱱᱟ, ᱢᱮᱱᱠᱷᱟᱱ ᱟᱵᱚ ᱩᱱᱠᱩ ᱜᱚᱲᱚ ᱨᱮᱭᱟᱜ ᱵᱚ ᱠᱳᱥᱤᱥᱟ ᱟᱨ ᱟᱵᱚᱣᱟᱜ ᱥᱮᱸᱜᱮᱞ ᱯᱚᱨᱤᱵᱟᱨ ᱦᱚᱸ ᱵᱟᱲᱦᱟᱣ ᱨᱮᱭᱟᱜ ᱵᱚ ᱠᱳᱥᱤᱥᱟ᱾ ᱢᱟ ᱱᱤᱭᱟᱹ ᱜᱮ ᱢᱮᱱ ᱠᱟᱛᱮ ᱟᱯᱮ ᱥᱟᱱᱟᱢ ᱠᱚ ᱜᱩᱱ ᱢᱟᱱᱟᱣ ᱥᱟᱨᱦᱟᱣ ᱟᱨ ᱡᱚᱦᱟᱨ ᱪᱟᱞ ᱠᱟᱛᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱡᱚᱦᱟᱨ᱾ ᱡᱚᱦᱟᱨ᱾ ᱟᱫᱚ ᱱᱚᱜᱼᱚᱭ ᱟᱵᱚ ᱫᱤᱥᱚᱢ ᱯᱟᱨᱜᱟᱱᱟ ᱥᱩᱱᱟᱨᱟᱢ ᱥᱚᱨᱮᱱ ᱜᱚᱢᱠᱮ ᱛᱟᱹᱠᱤᱱᱟᱜ ᱠᱟᱛᱷᱟ ᱵᱚᱱ ᱟᱸᱡᱚᱢ ᱠᱮᱜᱼᱟ᱾ ᱟᱫᱚ ᱢᱟ ᱜᱚᱢᱠᱮ ᱛᱟᱹᱠᱤᱱ ᱫᱩ ᱞᱮᱠᱟ ᱠᱟᱛᱷᱟ ᱵᱚᱱ ᱟᱸᱡᱚᱢ᱾ ᱥᱟᱱᱟᱢ ᱠᱚ ᱡᱚᱦᱟᱨ᱾ ᱥᱩᱱᱟᱨᱟᱢ ᱥᱚᱨᱮᱱᱟᱜ ᱨᱤᱯᱳᱨᱴ ᱟᱸᱡᱚᱢᱮᱱᱟ᱾ ᱟᱫᱚ ᱥᱟᱹᱨᱤᱜᱮ ᱱᱚᱣᱟ ᱫᱚ ᱫᱩᱠ ᱨᱮᱭᱟᱜ ᱠᱟᱛᱷᱟ ᱠᱟᱱᱟ ᱪᱮ ᱵᱩᱞ ᱢᱟᱛᱟᱞ ᱦᱚᱲ ᱠᱚ ᱨᱮᱸᱜᱮᱡ ᱚᱨᱮᱡ ᱦᱚᱲ ᱠᱚ ᱯᱚᱥᱲᱟᱭᱮᱫ ᱠᱚᱣᱟ᱾ ᱟᱫᱚ ᱱᱚᱣᱟ ᱚᱲᱟᱜ ᱨᱮᱭᱟᱜ ᱢᱟᱢᱞᱟ ᱨᱮᱫᱚ ᱤᱧᱟᱹᱜ ᱥᱟᱡᱮᱥᱚᱱ, SDO ᱫᱷᱟᱞᱵᱷᱩᱢ ᱟᱨ SP ᱱᱩᱠᱤᱱ ᱦᱚᱸ ᱞᱟᱹᱭᱟᱠᱤᱱ ᱫᱚᱨᱠᱟᱨ᱾ ᱱᱚᱣᱟ ᱫᱚ ᱞᱚᱞᱚ ᱞᱚᱞᱚ ᱢᱮᱴᱟᱨ ᱠᱟᱱᱟ᱾ ᱡᱩᱫᱤ ᱥᱚᱢᱵᱷᱚᱵ ᱦᱩᱭ ᱫᱟᱲᱮᱭᱟᱜᱼᱟ, ᱜᱟᱯᱟ ᱜᱮ ᱞᱟᱹᱭᱟᱠᱤᱱ ᱠᱷᱟᱱ, ᱟᱨ ᱚᱱᱟ ᱥᱟᱞᱟᱜ ᱛᱮ ᱟᱵᱚᱣᱟᱜ ᱡᱟᱦᱟᱸ ᱪᱤᱴᱷᱤ, ᱰᱨᱟᱯᱷᱴ ᱪᱤᱴᱷᱤ, ᱚᱱᱟ ᱦᱚᱸ ᱮᱢᱟ ᱠᱤᱱ ᱫᱚᱨᱠᱟᱨ᱾ ᱱᱤᱭᱟᱹ ᱜᱮ ᱤᱧ ᱥᱟᱡᱮᱥᱚᱱ ᱮᱢᱚᱜ ᱥᱟᱱᱟ ᱠᱟᱫᱤᱧᱟ᱾ ᱡᱚᱦᱟᱨ᱾ ᱴᱷᱤᱠ ᱜᱮᱭᱟ ᱥᱟᱦᱮᱵᱽ᱾ ᱟᱨ ᱚᱱᱟ ᱫᱚ ᱱᱚᱝᱠᱟ ᱵᱟᱭ ᱦᱩᱭ ᱠᱚᱜ ᱨᱮᱦᱚᱸ ᱦᱩᱱᱟᱹᱝ, ᱚᱱᱟ ᱫᱚ ᱢᱟᱲᱟᱝ ᱠᱷᱚᱱ ᱚᱱᱠᱟᱱᱟᱜ ᱩᱭᱦᱟᱹᱨᱚᱜ ᱠᱟᱱ ᱜᱮ ᱛᱟᱦᱮᱸᱱ᱾ ᱠᱟᱨᱚᱱ ᱡᱟᱦᱟᱸ ᱛᱤᱱ ᱵᱷᱳᱨ SDO ᱭᱟ SP ᱭᱟ DC ᱞᱮᱵᱮᱞ ᱨᱮ ᱠᱟᱛᱷᱟ ᱵᱟᱝ ᱦᱤᱡᱩᱜ ᱠᱟᱱᱟ, ᱚᱱᱟ ᱫᱚ ᱦᱟᱱᱛᱮ ᱨᱮᱜᱮ ᱴᱷᱟᱠᱮᱫᱚᱜ ᱠᱟᱱ ᱠᱟᱨᱚᱱ ᱛᱮ ᱥᱮᱬᱟ ᱡᱤᱱᱤᱥ ᱵᱟᱭ ᱵᱮᱱᱟᱣ ᱫᱟᱲᱮᱭᱟᱜ ᱠᱟᱱᱟ᱾ ᱟᱨ ᱚᱱᱟᱛᱮ ᱯᱨᱚᱥᱟᱥᱚᱱ ᱦᱚᱸ ᱵᱟᱭ ᱮᱞᱟᱨᱴᱚᱜ ᱠᱟᱱᱟ ᱟᱨ ᱵᱟᱭ ᱜᱚᱲᱚ ᱫᱟᱲᱮᱭᱟᱵᱚᱱ᱾ ᱴᱷᱤᱠ ᱜᱮᱭᱟ, ᱢᱟ ᱡᱚᱦᱟᱨ᱾ ᱥᱮᱸᱜᱮᱞ ᱡᱩᱜᱽ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ ᱟᱸᱡᱚᱢ ᱢᱮ ᱠᱚ, ᱚᱱᱟ ᱥᱟᱶᱛᱮ ᱯᱟᱹᱨᱥᱤ ᱫᱤᱥᱚᱢ ᱜᱚᱢᱠᱮ ᱵᱤᱨ ᱵᱚᱸᱜᱟ ᱢᱟᱱᱪᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱟᱵᱚ ᱥᱟᱛ ᱯᱚᱱᱚᱛ ᱨᱮᱱ ᱟᱸᱡᱚᱢᱤᱭᱟᱹ ᱠᱚ, ᱟᱹᱭᱩᱨᱤᱭᱟᱹ ᱠᱚ, ᱡᱚᱛᱚ ᱠᱚᱜᱮ ᱯᱟᱦᱴᱟ ᱥᱮᱫ ᱠᱷᱚᱱᱟᱜ ᱥᱤᱸᱜᱟᱹᱲ ᱥᱮᱸᱜᱮᱞ ᱡᱚᱦᱟᱨ ᱪᱟᱞᱟᱵᱚᱱ ᱠᱟᱱᱟ᱾ ᱟᱫᱚ ᱚᱱᱠᱟ ᱠᱷᱟᱥ ᱫᱚ ᱱᱟᱦᱟᱜ ᱠᱷᱚᱵᱚᱨ ᱠᱚ ᱵᱟᱹᱱᱩᱜ ᱟᱱᱟ᱾ ᱟᱫᱚ ᱱᱚᱣᱟ ᱜᱤᱧ ᱢᱮᱱᱟ, ᱫᱤᱥᱚᱢ ᱥᱮᱸᱜᱮᱞ ᱯᱟᱨᱜᱟᱱᱟ ᱥᱩᱱᱟᱨᱟᱢ ᱥᱚᱨᱮᱱ ᱛᱟᱹᱠᱤᱱ ᱡᱟᱦᱟᱸ ᱠᱟᱛᱷᱟ ᱠᱤᱱ ᱫᱚᱦᱚ ᱠᱮᱫᱟ, ᱚᱱᱟ ᱜᱚᱫᱟᱢ ᱨᱮᱭᱟᱜ, ᱚᱱᱟ ᱠᱟᱛᱷᱟ ᱪᱮᱛᱟᱱ ᱨᱤᱧ ᱢᱮᱱᱟ, ᱜᱚᱢᱠᱮ ᱛᱟᱹᱠᱤᱱ ᱢᱟᱠᱤᱱ ᱞᱟᱹᱭ ᱠᱮᱫ ᱜᱮᱭᱟ᱾ ᱟᱫᱚ ᱤᱧ ᱡᱟᱦᱟᱸ ᱢᱤᱫᱴᱮᱱ ᱩᱭᱦᱟᱹᱨ ᱧᱟᱢᱟ, ᱩᱭᱦᱟᱹᱨ ᱠᱟᱛᱷᱟ ᱠᱟᱹᱴᱤᱡ ᱛᱟᱵᱚᱱ ᱥᱚᱫᱚᱨ᱾ ᱟᱫᱚ ᱤᱧᱟᱹᱜ ᱩᱭᱦᱟᱹᱨ ᱫᱚ ᱱᱚᱣᱟ, ᱟᱵᱚ ᱡᱟᱦᱟᱸᱭ ᱠᱚ ᱵᱚᱦᱤᱥᱠᱟᱨᱮᱫ ᱠᱚᱣᱟ, ᱡᱟᱦᱟᱸ ᱠᱷᱟᱹᱛᱤᱨ ᱜᱮ ᱦᱩᱭᱩᱜ, ᱚᱠᱚᱭ ᱫᱚ ᱦᱟᱥᱟ ᱠᱚ ᱨᱮᱡᱮ ᱠᱟᱱᱟ, ᱚᱠᱚᱭ ᱫᱚ ᱰᱟᱹᱱ ᱧᱩᱛᱩᱢ ᱛᱮ, ᱚᱠᱚᱭ ᱫᱚ ᱪᱮᱫ ᱮ ᱵᱷᱩᱞ ᱧᱚᱜ ᱜᱮᱭᱟ, ᱚᱱᱟ ᱪᱮᱛᱟᱱ ᱨᱮ ᱞᱟᱠᱷ ᱞᱟᱠᱷ ᱴᱟᱠᱟ ᱠᱚ ᱡᱩᱨᱤᱢᱟᱱᱟᱭᱮᱫ ᱠᱚᱣᱟ᱾ ᱨᱮᱸᱜᱮᱡ ᱦᱚᱲ ᱵᱟᱭ ᱮᱢᱚᱜ ᱠᱟᱱ ᱠᱷᱟᱱ ᱢᱟᱠᱚ ᱵᱚᱦᱤᱥᱠᱟᱨᱮ ᱠᱟᱱᱟ ᱠᱚ, ᱵᱟᱨᱚᱱᱮ ᱠᱟᱱᱟ ᱠᱚ ᱤᱛᱭᱟᱫᱤ᱾ ᱟᱫᱚ ᱱᱚᱣᱟ ᱪᱮᱛᱟᱱ ᱨᱮ ᱟᱵᱚ ᱴᱷᱮᱱ ᱦᱚᱸᱠᱚ ᱟᱥᱨᱚᱭᱚᱜ ᱠᱟᱱ ᱜᱮᱭᱟ, ᱟᱹᱰᱤ ᱱᱟᱯᱟᱭ ᱠᱟᱛᱷᱟ᱾ ᱚᱱᱟ ᱥᱟᱶᱛᱮ ᱟᱠᱚ ᱛᱷᱟᱱᱟ ᱨᱮ ᱡᱮᱛᱮ ᱠᱚ ᱪᱟᱞᱟᱜ ᱠᱟᱱᱟ, ᱟᱫᱚ ᱛᱷᱟᱱᱟ ᱨᱮᱫᱚ ᱠᱚ ᱧᱮᱞᱮᱜᱼᱟ, ᱟᱹᱛᱩ ᱨᱮ ᱫᱷᱚᱨᱚ 50 ᱜᱷᱟᱨᱚᱸᱡᱽ ᱢᱮᱱᱟᱜᱼᱟ, ᱢᱤᱫ ᱦᱚᱲᱮ ᱦᱮᱡ ᱟᱠᱟᱱᱟ ᱱᱚᱣᱟ ᱟᱯᱚᱛᱛᱤ ᱨᱮ, ᱮᱱᱠᱷᱟᱱ 50 ᱠᱷᱚᱱᱟᱜ 49 ᱯᱷᱮᱢᱤᱞᱤ ᱫᱚ ᱟᱠᱚ ᱢᱤᱫ ᱤᱭᱩᱱᱤᱴ ᱠᱟᱱᱟ ᱠᱚ, ᱩᱱᱠᱩ ᱫᱚ ᱚᱱᱟ ᱟᱨ ᱡᱩᱞ ᱵᱷᱤᱛᱟᱹᱨᱤᱭᱟᱹ ᱢᱟᱹᱡᱷᱤ ᱦᱚᱸ ᱛᱟᱠᱚ ᱜᱚᱲᱚ᱾ ᱟᱫᱚ ᱤᱧᱟᱹᱜ ᱫᱚ ᱱᱚᱣᱟ ᱪᱮᱛᱟᱱ ᱨᱮ ᱢᱤᱫᱴᱟᱝ ᱥᱟᱡᱮᱥᱚᱱ ᱢᱮᱱᱟ᱾ ᱟᱪᱪᱷᱟ, ᱡᱮᱛᱮ ᱛᱷᱟᱱᱟ ᱨᱮ IIC ᱢᱮᱱᱟᱭᱟ, ᱠᱤ SI ᱢᱮᱱᱟᱭᱟ, ᱠᱤ ᱡᱟᱦᱟᱸᱭ ᱜᱮ ᱛᱟᱠᱚ, ᱡᱟᱦᱟᱸ ᱛᱷᱟᱱᱟ ᱨᱮ ᱢᱟᱹᱞᱤᱠ, ᱩᱱᱤ ᱢᱮᱱᱟ, ᱤᱧᱟᱹᱜ ᱮᱴᱟᱜ आप लोग का गांव का मामला है, गांव में विचार करो। ᱟᱫᱚ ᱟᱪᱪᱷᱟ, ᱜᱟᱸᱣ ᱠᱟ ᱢᱟᱢᱞᱟ, ᱟᱯᱮ ᱥᱚᱢᱟᱡᱽ ᱨᱮᱭᱟᱜ ᱠᱟᱛᱷᱟ ᱠᱟᱱᱟ᱾ ᱡᱩᱫᱤ ᱥᱚᱢᱟᱡᱽ ᱨᱮᱭᱟᱜ ᱠᱟᱛᱷᱟᱭ ᱢᱮᱱᱟ, ᱤᱧᱟᱹᱜ ᱥᱚᱢᱟᱡᱽ ᱫᱚ ᱚᱠᱟ? ᱚᱠᱚᱭ ᱫᱚ ᱥᱚᱢᱟᱡᱽ ᱮ ᱢᱮᱛᱟᱭ ᱠᱟᱱᱟ? ᱟᱞᱮ ᱥᱚᱢᱟᱡᱽ ᱛᱚ, ᱟᱞᱮᱭᱟᱜ ᱛᱚ ᱦᱚᱠ ᱚᱫᱷᱤᱠᱟᱨ ᱢᱮᱱᱟᱜ ᱜᱮᱭᱟ ᱵᱟᱧᱪᱟᱣ ᱞᱟᱹᱜᱤᱫ ᱛᱮ, ᱱᱚᱣᱟ ᱨᱮ ᱯᱩᱱᱭᱟ ᱨᱟᱭᱤᱴᱥ ᱢᱮᱱᱟᱜ ᱟᱠᱟᱫᱟ, ᱥᱚᱝᱵᱤᱫᱷᱟᱱ ᱨᱮᱭᱟᱜ ᱟᱹᱭᱤᱱ ᱦᱤᱥᱟᱹᱵ ᱛᱮ ᱵᱟᱧᱪᱟᱣ ᱨᱮᱭᱟᱜ ᱢᱮᱱᱟᱜᱼᱟ᱾ ᱱᱚᱣᱟ ᱪᱮᱛᱟᱱ ᱨᱮ ᱟᱯᱮ ᱯᱮ ᱪᱷᱩᱴᱱᱟ, ᱟᱨ ᱟᱯᱮ ᱡᱩᱫᱤ ᱯᱮ ᱢᱮᱱᱟ ᱟᱹᱛᱩ ᱨᱮ, ᱥᱚᱢᱟᱡᱽ ᱨᱮᱭᱟᱜ ᱠᱟᱛᱷᱟ ᱠᱟᱱᱟ, ᱟᱯᱮ ᱥᱚᱢᱟᱡᱽ ᱨᱮ ᱵᱤᱪᱟᱹᱨ ᱯᱮ᱾ ᱟᱪᱪᱷᱟ, ᱥᱚᱢᱟᱡᱽ ᱨᱮ ᱵᱤᱪᱟᱹᱨ ᱠᱷᱟᱱ ᱫᱚ ᱪᱮᱫ ᱛᱟᱠᱚ ᱨᱮᱴᱤᱝ ᱢᱮᱱᱟᱜᱼᱟ? ᱥᱚᱢᱟᱡᱽ ᱨᱮ ᱛᱮᱦᱮᱧ ᱢᱤᱫ ᱦᱚᱲ ᱠᱚ ᱫᱟᱞᱮᱭᱟ, ᱜᱚᱡᱮᱭᱟ ᱠᱚ, ᱛᱟᱞᱮᱭᱟ ᱠᱚ, ᱟᱯᱮ ᱵᱟᱯᱮ ᱟᱸᱡᱚᱢᱟ, ᱟᱯᱮ ᱯᱮ ᱢᱮᱱᱟ ᱥᱚᱢᱟᱡᱽ ᱨᱮᱭᱟᱜ ᱠᱟᱛᱷᱟ ᱠᱟᱱᱟ᱾ ᱟᱯᱮ ᱴᱷᱮᱱ ᱪᱮᱫ ᱨᱮᱴᱤᱝ ᱢᱮᱱᱟᱜᱼᱟ? ᱥᱚᱨᱠᱟᱨ ᱟᱨ ᱵᱟᱝ ᱱᱩᱠᱩ ᱪᱮᱫ ᱚᱱᱩᱢᱚᱛᱤ ᱚᱞ ᱟᱠᱟᱫ ᱛᱮ ᱢᱮᱱᱟᱜ ᱠᱚᱣᱟ ᱥᱮ ᱫᱮᱠᱷᱟᱣ ᱟᱞᱮ ᱯᱮ᱾ ᱢᱮᱱᱠᱷᱟᱱ ᱟᱞᱮ ᱫᱚ ᱥᱚᱢᱟᱡᱽ ᱴᱷᱮᱱ ᱜᱮᱞᱮ ᱪᱟᱞᱟᱜᱼᱟ᱾ ᱚᱱᱟ ᱫᱮᱠᱷᱟᱣ ᱠᱮᱫᱟ ᱚᱰᱚᱨ᱾ ᱛᱮᱦᱮᱧ ᱫᱚ ᱚᱰᱚᱨ ᱨᱮᱱᱟᱜ ᱡᱩᱜᱽ ᱠᱟᱱᱟ, ᱚᱰᱚᱨ ᱨᱮᱭᱟᱜ ᱡᱚᱛᱚ ᱠᱤᱪᱷᱩ ᱚᱱᱟ ᱥᱚᱢᱟᱡᱽ ᱴᱷᱮᱱ ᱯᱮ ᱵᱷᱮᱡᱟᱭᱟ, ᱥᱚᱢᱟᱡᱽ ᱟᱯᱮ ᱪᱮᱫ ᱚᱞ ᱠᱟᱛᱮ ᱮᱢ ᱟᱠᱟᱫ ᱯᱮᱭᱟ, ᱚᱱᱟ ᱚᱰᱚᱨ ᱪᱮᱫ ᱨᱮᱱᱟᱜ ᱱᱳᱴᱤᱥ? ᱡᱮ ᱥᱚᱨᱠᱟᱨ 1900 ᱢᱚᱥᱤᱭᱟ ᱨᱮ ᱵᱟᱝᱠᱷᱟᱱ ᱫᱚ 1800 ᱢᱚᱥᱤᱭᱟ ᱨᱮ ᱟᱯᱮ ᱥᱚᱢᱟᱡᱽ ᱨᱮᱭᱟᱜ ᱱᱚᱣᱟ ᱢᱮᱱᱟᱜᱼᱟ, ᱱᱚᱣᱟ ᱤᱫᱤ ᱠᱟᱛᱮ ᱛᱮᱦᱮᱧ ᱡᱟᱦᱟᱸ ᱛᱤᱱᱟᱹᱜ ᱜᱩᱡᱩᱜ ᱟᱯᱮ, ᱜᱚᱯᱚᱡ ᱟᱯᱮ, ᱡᱟᱦᱟᱸ ᱠᱤᱪᱷᱩ ᱟᱯᱮ, ᱟᱯᱮ ᱥᱚᱢᱟᱡᱽ ᱯᱮ ᱵᱤᱪᱟᱹᱨᱟ᱾ ᱢᱮᱱᱠᱷᱟᱱ ᱟᱞᱮ ᱫᱚ ᱪᱮᱫ ᱪᱤᱠᱟᱹ, ᱵᱷᱟᱨᱚᱛ ᱨᱮ ᱱᱟᱜᱚᱨᱤᱠ ᱠᱚ ᱢᱮᱛᱟ ᱞᱮ ᱠᱟᱱᱟ, ᱵᱷᱟᱨᱚᱛ ᱨᱮ ᱚᱫᱷᱤᱠᱟᱨ ᱪᱮᱫᱟᱜ ᱯᱮ ᱢᱮᱛᱟ ᱞᱮ? ᱟᱞᱮ ᱢᱮᱱᱟᱜ ᱜᱮᱭᱟ ᱚᱫᱷᱤᱠᱟᱨ ᱥᱮ᱾ ᱢᱮᱱᱠᱷᱟᱱ ᱚᱱᱟ ᱨᱮ ᱟᱧᱟᱜ ᱤᱭᱟᱹ ᱮᱢᱚᱜ ᱯᱮ, ᱴᱟᱠᱟ ᱚᱰᱚᱨ ᱧᱮᱞᱟᱢ᱾ ᱮᱱᱠᱷᱟᱱ ᱫᱚ ᱩᱱᱤ ᱚᱰᱚᱨ ᱱᱟᱭ ᱛᱟᱦᱞᱮ ᱥᱚᱢᱟᱡᱽ ᱵᱟᱹᱵᱩ ᱛᱟᱭ ᱠᱚ ᱵᱩᱡᱷᱟᱹᱣ ᱱᱚᱣᱟ ᱢᱟ, ᱡᱚᱛᱚ ᱦᱚᱲ ᱞᱟᱹᱜᱤᱫ ᱫᱚ ᱵᱟᱝ ᱛᱷᱟᱱᱟ, ᱡᱚᱛᱚ ᱦᱚᱲ ᱞᱟᱹᱜᱤᱫ ᱮᱥᱯᱤ ᱚᱯᱷᱤᱥ, ᱡᱚᱛᱚ ᱦᱚᱲ ᱞᱟᱹᱜᱤᱫ ᱮᱥᱰᱤ ᱚᱯᱷᱤᱥ, ᱡᱚᱛᱚ ᱦᱚᱲ ᱞᱟᱹᱜᱤᱫ ᱰᱤᱥᱴᱨᱤᱠᱴ ᱠᱚᱞᱮᱠᱴᱚᱨ ᱚᱯᱷᱤᱥ, ᱡᱚᱛᱚ ᱦᱚᱲ ᱠᱚ ᱦᱮᱡ ᱫᱟᱲᱮᱭᱟᱜᱼᱟ᱾ ᱱᱚᱣᱟ ᱫᱚ ᱢᱮᱱᱟᱜ ᱟᱠᱟᱫ ᱦᱚᱠ᱾ ᱟᱨ ᱱᱚᱣᱟ ᱦᱚᱠ ᱟᱯᱮ ᱜᱮᱯᱮ ᱠᱷᱩᱱᱱᱚᱭᱮᱫᱼᱟ᱾ ᱢᱮᱱᱠᱷᱟᱱ ᱱᱩᱠᱩᱣᱟᱜ ᱜᱮ ᱛᱟᱠᱚ ᱢᱤᱫᱴᱟᱝ ᱡᱤᱱᱤᱥ ᱤᱧᱤᱧ ᱧᱮᱞ ᱧᱟᱢᱟ, ᱪᱟᱹᱠᱨᱤ ᱠᱟᱹᱱᱟᱹᱧ ᱥᱚᱛᱚ ᱯᱩᱞᱤᱥ, ᱤᱧ ᱫᱚ ᱦᱚᱲᱟᱜ ᱫᱚ ᱵᱟᱹᱧ ᱵᱩᱡᱷᱟᱹᱣᱟ᱾ ᱱᱚᱰᱮ ᱠᱷᱚᱱᱟᱜ ᱪᱮᱫ ᱞᱮᱠᱟᱛᱮ ᱥᱚᱨᱚᱞ ᱩᱯᱟᱭ ᱵᱟᱧᱪᱟᱣ ᱛᱟᱦᱮᱱᱟ, that means ᱫᱟᱭᱤᱛᱛᱚ ᱜᱮ ᱵᱟᱹᱧ ᱤᱫᱤᱭᱟ᱾ ᱟᱨ ᱮᱭ ᱛᱚ ᱟᱹᱫᱤᱵᱟᱹᱥᱤ ᱢᱟᱠᱚ ᱠᱚᱨᱩᱯ ᱜᱮᱭᱟ, ᱮᱱᱴᱨᱤ ᱠᱚ ᱦᱩᱭ ᱠᱟᱱᱟ, ᱩᱱᱠᱩ ᱫᱚᱠᱚ ᱪᱟᱞᱟᱜ ᱠᱟᱱᱟ᱾ ᱚᱱᱟ ᱟᱠᱚᱣᱟᱜ ᱵᱤᱪᱟᱹᱨ ᱞᱟᱹᱜᱤᱫ ᱵᱟᱹᱱᱩᱜ ᱟᱱᱟ, ᱪᱮᱫ ᱵᱟᱹᱱᱩᱜ ᱟᱱᱟ, ᱯᱷᱟᱸᱠᱟ ᱠᱟᱱᱟ ᱠᱚ ᱟᱯᱮ ᱥᱚᱢᱟᱡᱽ ᱫᱚ᱾ ᱪᱮ ᱟᱨ ᱥᱚᱢᱟᱡᱽ ᱨᱮ ᱢᱤᱫ ᱦᱚᱲ ᱠᱚ ᱫᱟᱞ ᱜᱚᱡᱮᱭᱟ, ᱛᱷᱟᱱᱟ ᱦᱤᱡᱩᱜᱼᱟ, ᱟᱯᱚᱛᱤᱭᱟᱭ, ᱚᱱᱟ ᱥᱚᱢᱟᱡᱽ ᱨᱮ ᱠᱷᱟᱱ ᱫᱚ ᱩᱱᱤ ᱢᱟᱠᱚ ᱜᱚᱡᱮ ᱜᱮᱭᱟ᱾ ᱮᱱᱠᱷᱟᱱ ᱱᱤᱛᱚᱜ ᱥᱩᱱᱟᱹᱨᱟᱢ ᱜᱚᱢᱠᱮ ᱛᱟᱹᱠᱤᱱ ᱡᱟᱦᱟᱸ ᱞᱮᱠᱟ ᱠᱤᱱ ᱢᱮᱱ ᱠᱮᱫ, ᱱᱩᱠᱩ ᱪᱮᱛᱟᱱ ᱨᱮᱫᱚ ᱠᱟᱨᱵᱟᱭ ᱫᱚᱨᱠᱟᱨ ᱡᱚᱛᱚ ᱯᱨᱚᱠᱟᱨ᱾ ᱟᱨ ᱜᱚᱢᱠᱮ ᱛᱟᱹᱠᱤᱱ ᱱᱤᱛ ᱠᱤᱱ ᱢᱮᱱ ᱠᱮᱫ ᱞᱮᱠᱟ ᱦᱟᱭᱟᱨ ᱥᱮᱫ ᱚᱞ ᱠᱟᱛᱮ ᱱᱩᱠᱩ ᱠᱚ ᱡᱚᱲᱟᱣ ᱫᱚᱨᱠᱟᱨ, ᱚᱴᱳᱢᱮᱴᱤᱠ ᱠᱚ ᱠᱚᱨᱟᱣ᱾ ᱟᱫᱚ ᱱᱚᱜᱼᱚ ᱱᱚᱝᱠᱟ ᱡᱮ ᱦᱩᱭᱩᱜ ᱠᱟᱱᱟ, ᱱᱚᱜᱼᱚᱭ ᱦᱚᱞᱟ ᱢᱟᱦᱫᱮᱨ ᱱᱚᱣᱟ ᱩᱲᱤᱥᱥᱟ ᱨᱮᱭᱟᱜ ᱵᱟ ᱠᱮᱣᱚᱱᱡᱷᱚᱨ ᱡᱳᱱᱟᱞ ᱨᱮᱭᱟᱜ ᱞᱮ ᱜᱟᱯᱟᱞᱢᱟᱨᱟᱜ ᱠᱟᱱ ᱛᱟᱦᱮᱸᱫ ᱠᱟᱞᱭᱟᱱ ᱜᱚᱢᱠᱮ ᱛᱟᱹᱠᱤᱱᱟᱜ ᱟᱹᱛᱩ ᱨᱮ, ᱱᱚᱰᱮ ᱦᱚᱸ ᱚᱱᱠᱟ ᱜᱮ ᱫᱟᱞ ᱛᱚᱞ ᱚᱱᱠᱟ ᱠᱟᱛᱮ ᱞᱟᱜᱟ᱾ ᱟᱯᱮ ᱥᱚᱢᱟᱡᱽ ᱨᱮᱭᱟᱜ, ᱡᱩᱫᱤ ᱥᱚᱢᱟᱡᱽ ᱨᱮᱭᱟᱜ ᱠᱟᱱᱟ, ᱵᱷᱳᱴ ᱮᱢᱟ ᱞᱮᱯᱮ ᱟᱞᱮ ᱫᱚ ᱵᱟᱝ᱾ ᱱᱚᱣᱟ ᱟᱞᱮ ᱪᱮᱛᱟᱱ ᱛᱮᱞᱮ ᱪᱟᱞᱟᱜᱼᱟ, ᱚᱠᱟᱨᱮ ᱠᱳᱨᱴ ᱟᱞᱮ, ᱵᱟᱝᱠᱷᱟᱱ ᱪᱮᱫ ᱞᱮ ᱪᱮᱠᱟᱭᱟ? ᱡᱮ ᱱᱚᱝᱠᱟᱱ ᱡᱤᱱᱤᱥ ᱪᱮᱫ ᱪᱮᱠᱟ ᱢᱮᱱᱟᱜᱼᱟ, ᱚᱱᱟᱨᱮ ᱟᱞᱮ ᱤᱭᱟᱹ ᱮᱢᱟ ᱞᱮᱯᱮ, ᱱᱳᱴᱤᱥ ᱵᱟᱝ ᱚᱰᱟᱨ ᱡᱟᱦᱟᱸ ᱢᱮᱱᱟᱜᱼᱟ, ᱚᱱᱟ ᱮᱢᱟ ᱞᱮᱯᱮ᱾ ᱮᱱᱠᱷᱟᱱ ᱫᱚ ᱟᱯᱮ ᱴᱷᱮᱱ ᱵᱟᱞᱮ ᱦᱤᱡᱩᱜᱼᱟ, ᱟᱞᱮ ᱡᱟᱦᱟᱸ ᱦᱩᱭᱩᱜᱼᱟ ᱟᱯᱮ ᱪᱷᱟᱲᱟ ᱠᱟᱛᱮ ᱮᱴᱟᱜ ᱥᱮᱫ᱾ ᱤᱧ ᱫᱩᱧ ᱢᱮᱱᱟ, ᱱᱚᱜᱼᱚ ᱱᱚᱝᱠᱟ ᱦᱚᱸ ᱩᱱᱠᱩ ᱡᱩᱫᱤ ᱠᱩᱥᱪᱮᱱ ᱠᱚ ᱠᱷᱟᱱ ᱪᱮᱫ ᱟᱱᱥᱟᱨ ᱠᱚ ᱮᱢ ᱫᱟᱲᱮᱭᱟᱜᱼᱟ? ᱟᱫᱚ ᱱᱚᱜᱼᱚ ᱱᱚᱝᱠᱟ ᱤᱧᱟᱹᱜ ᱢᱤᱫᱴᱟᱝ ᱩᱭᱦᱟᱹᱨ, ᱡᱮ ᱱᱩᱠᱩ ᱡᱩᱫᱤ ᱥᱚᱢᱟᱡᱽ ᱠᱟᱛᱷᱟ ᱠᱚ ᱢᱮᱱ ᱠᱷᱟᱱ, ᱤᱧᱟᱹᱜ ᱥᱚᱢᱟᱡᱽ ᱨᱮ ᱩᱱᱤ ଆପଣ ଲେଖା ଦିଅନ୍ତୁ, ଆପଣଙ୍କ ପାଖରେ ତ ଥିବ ନା, ଆଜ୍ଞା, ତମ ସମାଜରେ ମାରପିଟ ହବ, ମରାମରି ହବ, ହଣା କଟା ହବ, ଏଇଟା ଥାନାରେ ବିଚାର କରାଯାଏନି, ସମାଜରେ ବିଚାର କରାଯାଏ। ଆପଣ ସମାଜ କଣ ଡିସିସନ ନେବ, ସେଇ ଅନୁସାରେ ଆମ ପାଖକୁ ଆସିବେ। ସେ ଗୋଟେ ଲେଖା ଆମକୁ ଦେଖାନ୍ତୁ। ᱱᱚᱜᱼᱚ ᱱᱚᱝᱠᱟ ᱢᱮᱛᱟ ᱠᱚ ᱠᱷᱟᱱ ᱜᱟᱱᱚᱜᱼᱟ᱾ ᱚᱱᱟᱛᱮ ᱤᱧ ᱚᱱᱟ ᱠᱳᱨᱴ ᱨᱮᱭᱟᱜ ᱤᱧᱟᱹᱜ ᱱᱤᱫᱚᱨᱥᱚᱱ ᱠᱟᱛᱷᱟ ᱜᱤᱧ ᱞᱟᱹᱭᱟ᱾ ᱡᱮᱴᱟ ᱟᱰᱵᱷᱳᱠᱮᱴ ᱴᱷᱮᱱᱤᱧ ᱪᱟᱞᱟᱣᱮᱱᱟ, ᱩᱱᱤ ᱫᱚ ᱡᱚᱛᱚᱭ ᱢᱮᱛᱟ ᱫᱤᱧᱟ, ᱡᱟᱦᱟᱸ ᱠᱟᱛᱷᱟ ᱤᱧᱟᱹᱧ ᱞᱟᱹᱭ ᱠᱮᱭᱟ᱾ ᱟᱫᱚ ଆପଣଙ୍କର ସେ ସମାଜର ଲେଖା ଆଣନ୍ତୁ, ଆପଣଙ୍କର ସେ ମୁଖିଆ କଣ ଲେଖି ପକେଇଛି, ଆପଣ ସମାଜ କଣ ଇଏ କରିଛି, ଆପଣଙ୍କର କୋଉ ସରକାର ଆପଣଙ୍କୁ ଅନୁମତି ଦେଇଛି, ସେଟା ଆପଣ ଲେଖା ଦେଖାନ୍ତୁ, ମୁଁ ସେ ଅନୁସାରେ ଆପଣଙ୍କର କେସ୍ ଲଢ଼ିବି। ᱟᱫᱚ ᱚᱠᱟᱨᱮᱢ ᱧᱟᱢᱟ ᱚᱱᱟ ᱚᱞ ᱫᱚ? ᱚᱠᱟᱨᱮ ᱢᱮᱱᱟᱜᱼᱟ? ᱟᱫᱚ ᱱᱩᱠᱩ ᱦᱚᱸ ᱚᱱᱠᱟ ᱜᱮ ᱱᱮᱛᱟᱨ ᱫᱚ ᱠᱷᱟᱱ ᱟᱯᱮ ᱡᱮ ᱥᱚᱢᱟᱡᱽ ᱯᱟᱠᱷᱩᱠᱩ ᱪᱟᱣ, ᱮᱱᱠᱷᱟᱱ ᱟᱯᱮ ᱯᱟᱠᱷᱨᱮ ᱢᱟ ᱠᱤᱪᱷᱩ ᱯᱨᱚᱢᱟᱱ ᱱᱟᱥᱮ ᱢᱟ ᱚᱞ ᱛᱚᱞ ᱢᱮᱱᱟᱜᱼᱟ, ᱚᱞ ᱛᱚᱞ ᱫᱟᱱ ᱮᱢᱟᱱ ᱯᱮ, ᱮᱱᱠᱷᱟᱱ ᱫᱚᱞᱮ ᱨᱩᱣᱟᱹᱲ ᱡᱚᱝᱟ, ᱟᱞᱮ ᱥᱚᱢᱟᱡᱽ ᱨᱮᱭᱟᱜ ᱟᱨ ᱚᱪᱤᱛ ᱠᱷᱮᱛᱨᱮ ᱢᱟᱱᱮ ᱥᱚᱢᱟᱡᱽ ᱠᱟᱹᱢᱤ ᱠᱟᱱᱟ᱾ ᱟᱫᱚ ᱱᱚᱜᱼᱚ ᱱᱚᱣᱟ ᱤᱧᱟᱹᱜ ᱩᱭᱦᱟᱹᱨ ᱛᱮ ᱢᱮᱱ ᱠᱮᱫ ᱛᱟᱵᱚᱱ᱾ ᱟᱫᱚ ᱱᱚᱣᱟ ᱪᱮᱛᱟᱱ ᱨᱮᱦᱚᱸ ᱟᱵᱚ ᱢᱟᱱᱮ ᱱᱟᱱᱟ ᱯᱨᱚᱠᱟᱨ ᱪᱟᱞᱟᱣ ᱠᱟᱛᱮ ᱠᱩᱞᱦᱤ ᱵᱚ ᱚᱸᱰᱮ ᱵᱚ ᱢᱮᱱ ᱠᱷᱟᱱ ᱩᱱᱠᱩ ᱦᱚᱸ ᱨᱚᱲ ᱛᱮ ᱚᱞ ᱫᱟᱲᱮᱭᱟᱜᱼᱟ, ᱵᱟᱫᱽᱫᱷᱚ ᱟᱠᱚ ᱵᱤᱪᱟᱹᱨ ᱞᱟᱹᱜᱤᱫ ᱛᱮ᱾ ᱱᱚᱣᱟ ᱫᱚ ᱟᱠᱚ ᱚᱱᱠᱟᱱᱟᱜ ᱢᱤᱫ ᱜᱷᱚᱱᱴᱟ ᱠᱮᱥ ᱠᱚ ᱫᱩᱲᱩᱵ᱾ ᱟᱞᱮ ᱥᱚᱢᱟᱡᱽ ᱨᱮᱭᱟᱜ ᱠᱟᱛᱷᱟ ᱱᱚᱜᱼᱚ ᱱᱚᱝᱠᱟ ᱞᱮ ᱦᱤᱡᱩᱜ ᱠᱟᱱᱟ, ᱡᱮ ᱛᱷᱟᱱᱟ ᱯᱨᱚᱵᱷᱟᱨᱤ ᱵᱟᱭ ᱵᱤᱪᱟᱹᱨᱮᱜᱼᱟ, ᱟᱞᱮ ᱨᱚᱲ ᱛᱚᱞ ᱠᱟᱛᱮ᱾ ᱟᱫᱚ ᱱᱤᱛᱚᱜ ᱫᱚ ᱜᱚᱢᱠᱮ ᱛᱤᱠᱤᱱ ᱟᱫᱚ ᱵᱤᱱ ᱫᱚ ᱡᱟᱦᱟᱸ ᱠᱤᱱ ᱢᱮᱱ ᱦᱚᱪᱚ ᱞᱮᱫᱟ, ᱟᱹᱰᱤ ᱛᱩᱨᱚᱱᱛᱚ SDO, SP, DC ᱠᱚ ᱮᱢ ᱫᱚᱨᱠᱟᱨ, ᱮᱱᱠᱷᱟᱱ ᱚᱴᱳᱢᱮᱴᱤᱠ ᱱᱚᱝᱠᱟ ᱫᱚ ᱩᱲᱤᱥᱥᱟ ᱨᱮᱦᱚᱸ ᱢᱤᱫ ᱦᱩᱭᱩᱜ ᱠᱟᱱ ᱜᱮᱭᱟ, ᱱᱚᱣᱟ ᱵᱟᱵᱟᱨ ᱡᱟᱭᱜᱟ ᱨᱮ ᱫᱟᱞ ᱛᱚᱞ ᱠᱟᱛᱮ ᱠᱚ ᱞᱟᱜᱟ ᱚᱰᱚᱠ ᱠᱮᱫ ᱠᱚᱣᱟ᱾ ᱟᱨᱦᱚᱸ ᱢᱤᱫᱴᱟᱝ ᱦᱚᱞᱟ ᱢᱟᱦᱫᱮᱨ ᱱᱚᱝᱠᱟ ᱠᱮᱥ ᱜᱮ ᱦᱩᱭ ᱟᱠᱟᱱᱟ᱾ ᱱᱚᱣᱟ ᱫᱚ ᱦᱩᱭᱩᱜ ᱠᱟᱱ ᱜᱮᱭᱟ, ᱡᱮᱦᱮᱛᱩ ᱟᱵᱚᱨᱮᱱ ᱦᱚᱲ ᱫᱚ ᱢᱩᱨᱩᱠ ᱢᱟᱛᱟᱞ, ᱢᱟᱹᱡᱷᱤ ᱦᱚᱸ ᱢᱟᱛᱟᱞ, ᱦᱚᱲ ᱦᱚᱸ ᱢᱩᱨᱩᱠ᱾ ᱱᱚᱜᱼᱚ ᱱᱚᱝᱠᱟ᱾ ᱱᱤᱛᱚᱜ ᱵᱤᱠᱟᱥ ᱜᱚᱢᱠᱮ ᱡᱟᱦᱟᱸ ᱞᱮᱠᱟ ᱨᱤᱯᱳᱨᱴ ᱠᱤᱱ ᱮᱢ ᱠᱮᱜᱼᱟ, ᱟᱨ ᱥᱩᱫᱟᱹᱢ ᱢᱟᱨᱰᱤᱭᱟᱜ ᱠᱤᱱ ᱧᱩᱛᱩᱢ ᱟᱠᱟᱱ ᱛᱮ ᱚᱸᱰᱮ ᱯᱷᱩᱴᱵᱚᱞ ᱴᱩᱨᱱᱟᱢᱮᱱᱴ ᱠᱚ ᱦᱩᱭᱩᱜ ᱠᱟᱱᱟ᱾ ᱛᱤᱱᱟᱹᱜ ᱤᱱᱵᱷᱟᱭᱴᱮᱥᱚᱱ ᱛᱮ ᱞᱟᱠᱷ ᱞᱟᱠᱷ ᱦᱚᱲ ᱠᱚ ᱪᱟᱞᱟᱜᱼᱟ᱾ ᱟᱫᱚ ᱪᱤᱞᱤ ᱠᱟᱱᱟ ᱟᱵᱚ ᱫᱚ? ᱟᱵᱚ ᱫᱚ ᱥᱚᱢᱟᱡᱽ ᱨᱮ ᱡᱚᱛᱚ ᱢᱩᱨᱠᱷᱚ, ᱜᱚᱡᱚᱜ, ᱥᱚᱢᱟᱡᱽ ᱡᱩᱲᱟᱹᱣ ᱠᱟᱱᱟ, ᱚᱱᱟ ᱵᱟᱵᱚ ᱩᱭᱦᱟᱹᱨᱟ᱾ ᱱᱤᱛᱚᱜ ST ᱠᱚ ᱠᱩᱲᱢᱤ ᱠᱚ ᱤᱫᱤ ᱧᱟᱢ ᱠᱟᱱᱟ, ᱚᱱᱟ ᱵᱟᱵᱚ ᱩᱭᱦᱟᱹᱨᱟ᱾ ᱢᱟᱨᱟᱝ ᱵᱩᱨᱩ ᱟᱹᱠᱷᱨᱤᱧ ᱮᱱᱟ, ᱚᱱᱟ ᱵᱟᱵᱚ ᱩᱭᱦᱟᱹᱨᱟ᱾ ᱟᱵᱚᱣᱟᱜ ᱫᱷᱚᱨᱚᱢ ᱟᱫ ᱮᱱ ᱜᱮᱭᱟ, ᱚᱱᱟ ᱵᱟᱵᱚ ᱩᱭᱦᱟᱹᱨᱟ᱾ ᱩᱭᱦᱟᱹᱨᱟᱵᱚ ᱪᱮᱫ? ᱟᱞᱮ ᱫᱚ ᱦᱟᱺᱰᱤ ᱛᱟᱦᱮᱱ ᱢᱟ, ᱰᱟᱸᱰᱚᱢ ᱵᱟᱨᱚᱱ, ᱫᱟᱞ ᱠᱚᱣᱟᱞᱮ, ᱛᱚᱞ ᱠᱚᱣᱟᱞᱮ, ᱤᱱᱟᱹ ᱜᱮ ᱥᱚᱢᱟᱡᱽ ᱨᱮᱫᱚ ᱵᱟᱧᱪᱟᱣ ᱠᱟᱛᱮ ᱱᱤᱛᱚᱜ᱾ ᱟᱨ ᱱᱤᱛᱚᱜ ᱡᱟᱦᱟᱸ ᱛᱤᱱᱟᱹᱜ ᱯᱟᱣᱟᱨᱯᱷᱩᱞ ᱢᱮᱱᱟᱜᱼᱟ ᱵᱷᱟᱨᱚᱛ ᱵᱚᱨᱥᱚ ᱨᱮ ᱟᱹᱫᱤᱵᱟᱹᱥᱤ ᱥᱚᱢᱟᱡᱽ ᱚᱵᱷᱤᱡᱟᱱ, ᱟᱵᱚ ᱡᱤᱣᱤᱫ ᱵᱚᱸᱜᱟ ᱟᱜ ᱟᱹᱭᱩᱨ ᱛᱮ ᱱᱚᱣᱟ ᱪᱮᱛᱟᱱ ᱨᱮᱫᱚ ᱡᱩᱫᱤ ᱡᱟᱦᱟᱸᱭ ᱵᱮᱥ ᱮ ᱯᱚᱠᱠᱷᱚ ᱟᱠᱟᱱᱟ ᱨᱚᱲ ᱞᱟᱹᱜᱤᱫ ᱛᱮ, ᱩᱱᱤ ᱫᱚ ᱟᱥᱮᱠᱟ ᱨᱤᱱᱤᱡ ᱦᱩᱭᱩᱜ, ᱢᱟᱹᱡᱷᱤ ᱯᱟᱨᱜᱟᱱᱟ ᱨᱤᱱᱤᱡ ᱦᱩᱭᱩᱜ, ᱵᱟ ᱚᱞ ᱤᱱᱰᱤᱭᱟ ᱨᱟᱡᱽ ᱯᱨᱚᱥᱟᱥᱚᱱ ᱦᱩᱭᱩᱜ, ᱫᱤᱞᱞᱤ ᱦᱚᱸ ᱨᱚᱲ ᱨᱮ ᱵᱟᱠᱚ ᱫᱟᱲᱮᱭᱟᱜᱼᱟ᱾ ᱵᱟᱹᱠᱤ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱜᱚᱢᱠᱮ ᱛᱤᱠᱤᱱᱟᱜ ᱠᱚᱱᱥᱮᱯᱴ ᱡᱟᱦᱟᱸᱭ ᱯᱷᱩᱞ ᱥᱮ ᱵᱩᱡᱷᱟᱹᱣ ᱟᱠᱟᱫᱼᱟᱭ, ᱩᱱᱤ ᱫᱚ ᱦᱮᱨᱟᱜ ᱨᱮᱭᱟᱜ ᱦᱚᱨ ᱛᱟᱭ ᱨᱮ ᱵᱟᱹᱱᱩᱜ, ᱩᱱᱤ ᱡᱤᱛᱠᱟᱹᱨ᱾ ᱟᱫᱚ ᱜᱚᱢᱠᱮ ᱢᱟ ᱱᱚᱜᱼᱚ ᱱᱚᱣᱟ ᱜᱤᱧ ᱩᱭᱦᱟᱹᱨ ᱠᱮᱫ ᱛᱮ ᱯᱟᱞᱮᱱ ᱱᱚᱝᱠᱟ ᱦᱚᱸ ᱢᱮᱛᱟ ᱠᱚ ᱠᱷᱟᱱ ᱪᱮᱛᱟᱱ ᱚᱯᱷᱤᱥᱟᱨ ᱠᱚ ᱦᱚᱭᱛᱳ ᱠᱚ ᱠᱟᱹᱵᱩᱜ ᱜᱮᱭᱟ ᱟᱨ ᱵᱟᱫᱷᱭᱚ ᱟᱠᱚ ᱩᱪᱟᱹᱲ ᱠᱚ ᱞᱟᱹᱜᱤᱫ ᱛᱮ᱾ ᱟᱫᱚ ᱱᱚᱣᱟ ᱜᱤᱧ ᱩᱭᱦᱟᱹᱨ ᱠᱮᱫ ᱛᱮ ᱞᱟᱹᱭ ᱠᱮᱜᱼᱟ᱾ ᱢᱟ ᱱᱤᱱᱟᱹᱜ ᱜᱮ ᱢᱮᱱ ᱠᱟᱛᱮ ᱜᱚᱢᱠᱮ ᱛᱟᱹᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ, ᱢᱩᱪᱟᱹᱫ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮ ᱠᱟᱛᱷᱟ ᱱᱚᱰᱮ ᱜᱤᱧ ᱛᱷᱩᱠᱩᱢ ᱠᱮᱜᱼᱟ᱾ ᱢᱟ ᱥᱟᱱᱟᱢ ᱠᱚᱜᱮ ᱡᱚᱦᱟᱨ᱾ ᱡᱚᱦᱟᱨ᱾ ᱱᱚᱜᱼᱚᱭ ᱜᱚᱢᱠᱮ ᱛᱤᱠᱤᱱᱟᱜ ᱵᱷᱩᱵᱽᱱᱮᱥᱚᱨ, ᱩᱲᱤᱥᱥᱟ ᱨᱟᱡᱽᱜᱟᱲ ᱥᱮᱫ ᱠᱷᱚᱱ ᱠᱟᱛᱷᱟ ᱵᱚᱱ ᱟᱸᱡᱚᱢ ᱠᱮᱜᱼᱟ᱾ ᱟᱫᱚ ᱥᱟᱹᱨᱤᱜᱮ ᱱᱤᱛᱚᱜᱟᱜ ᱡᱟᱦᱟᱸ ᱱᱤᱨᱤᱦᱚ ᱪᱮᱛᱟᱱ ᱨᱮ ᱥᱚᱢᱟᱡᱽ ᱨᱮᱜᱮ, ᱥᱚᱢᱟᱡᱽ ᱵᱟᱧᱪᱟᱣ ᱞᱟᱹᱜᱤᱫ ᱠᱟᱹᱢᱤ ᱡᱚᱝ ᱦᱚᱲ ᱪᱮᱛᱟᱱ ᱨᱮ ᱵᱩᱞ ᱢᱟᱛᱟᱞ ᱵᱟᱝ ᱵᱩᱡᱷᱟᱹᱣ ᱦᱚᱲ ᱠᱚ, ᱱᱩᱠᱩ ᱪᱮᱛᱟᱱ ᱨᱮ ᱚᱱᱭᱟᱭ ᱚᱛᱛᱟᱪᱟᱨ ᱵᱟᱠᱷᱟᱱ ᱨᱚᱰᱚᱡ ᱠᱚᱪᱞᱚᱱ, ᱫᱟᱞ ᱛᱚᱞ ᱞᱮᱠᱟᱱᱟᱜ ᱢᱟᱢᱞᱟ ᱡᱟᱦᱟᱸ ᱪᱟᱞᱟᱜ ᱠᱟᱱᱟ, ᱟᱫᱚ ᱱᱩᱠᱩ ᱯᱚᱨᱤᱵᱟᱨ ᱦᱚᱸ ᱟᱹᱰᱤ ᱞᱤᱧ ᱥᱟᱨᱦᱟᱣ ᱠᱚᱣᱟ ᱟᱹᱞᱤᱧ ᱥᱮᱫ ᱠᱷᱚᱱ᱾ ᱪᱮᱫᱟᱜ ᱥᱚᱢᱟᱡᱽ ᱵᱟᱧᱪᱟᱣ ᱞᱟᱹᱜᱤᱫ ᱱᱩᱠᱩ ᱢᱤᱫᱴᱤᱡ ᱱᱩᱱᱟᱹᱜ ᱥᱳᱥᱚᱱ ᱥᱟᱦᱟᱣ ᱛᱮ ᱦᱩᱭ ᱟᱠᱚ ᱠᱟᱱᱟ᱾ ᱟᱫᱚ ᱱᱚᱣᱟ ᱢᱤᱫᱴᱟᱹᱝ ᱯᱷᱮᱡᱽ ᱥᱮᱴᱮᱨᱮᱱᱟ ᱟᱵᱚ ᱞᱟᱹᱜᱤᱫ ᱛᱮ, ᱟᱹᱞᱤᱧ ᱱᱚᱝᱠᱟ ᱞᱤᱧ ᱩᱭᱦᱟᱹᱨᱮᱜᱼᱟ ᱡᱮ ᱱᱚᱰᱮ ᱠᱷᱚᱱ ᱦᱚᱸ ᱢᱤᱢᱤᱫᱴᱟᱝ ᱡᱤᱛᱠᱟᱹᱨᱚᱜ ᱨᱮᱱᱟᱜ ᱰᱟᱦᱟᱨ ᱱᱩᱠᱩ ᱢᱤᱫᱴᱤᱡ ᱠᱚ ᱥᱟᱢᱱᱟ ᱵᱚᱱᱟ᱾ ᱟᱫᱚ ᱡᱟᱦᱟᱸᱭ ᱯᱚᱨᱤᱵᱟᱨ ᱠᱚ ᱱᱚᱣᱟ ᱱᱚᱝᱠᱟᱱᱟᱜ ᱦᱩᱭᱩᱜ ᱠᱟᱱᱟ, ᱱᱩᱠᱩ ᱠᱚ ᱠᱮᱴᱮᱡ ᱞᱮᱱᱠᱷᱟᱱ, ᱟᱨ ᱱᱤᱛᱚᱜ ᱡᱟᱦᱟᱸ ᱜᱚᱢᱠᱮ ᱨᱚᱵᱤᱱᱟᱨᱟᱭᱚᱱ ᱛᱤᱠᱤᱱ ᱠᱤᱱ ᱞᱟᱹᱭ ᱠᱮᱫ ᱡᱮ ᱡᱟᱦᱟᱸ ᱟᱵᱚ ᱜᱚᱢᱠᱮ ᱛᱤᱠᱤᱱᱟᱜ ᱟᱭᱰᱤᱭᱳᱞᱚᱡᱤ ᱥᱮ ᱠᱚᱱᱥᱮᱯᱴ ᱯᱩᱨᱟᱹ ᱵᱚᱱ ᱟᱯᱱᱟᱨ ᱟᱠᱟᱫ, ᱱᱚᱣᱟ ᱠᱮᱴᱮᱡ ᱥᱟᱺᱦᱤᱡ ᱡᱩᱫᱤ ᱩᱪᱪᱚ ᱥᱛᱚᱨᱤᱭᱚ ᱯᱚᱫᱟᱫᱷᱤᱠᱟᱨᱤ ᱠᱚ ᱥᱟᱞᱟᱜ ᱟᱵᱚ ᱧᱟᱯᱟᱢ ᱠᱟᱛᱮ ᱱᱚᱣᱟ ᱯᱩᱥᱴᱟᱹᱣ ᱵᱚᱱ ᱵᱩᱡᱷᱟᱹᱣ ᱠᱚᱣᱟ, ᱮᱱᱠᱷᱟᱱ ᱱᱚᱣᱟ ᱦᱚᱸ ᱟᱵᱚ ᱵᱚ ᱡᱤᱛᱠᱟᱹᱨ ᱫᱟᱲᱮᱭᱟᱜ ᱜᱮᱭᱟ᱾ ᱟᱫᱚ ᱱᱚᱣᱟ ᱫᱚ ᱢᱤᱫᱴᱤᱡ ᱱᱤᱛᱚᱜᱟᱜ ᱱᱟᱣᱟ ᱥᱚᱢᱟᱡᱽ ᱨᱮᱱᱟᱜ ᱥᱚᱝᱜᱷᱚᱨᱥ ᱞᱮᱠᱟ ᱟᱹᱞᱤᱧ ᱞᱤᱧ ᱩᱭᱦᱟᱹᱨᱮᱜᱼᱟ᱾ ᱟᱫᱚ ᱱᱚᱰᱮ ᱠᱷᱚᱱ ᱦᱚᱸ ᱢᱤᱫᱴᱤᱡ ᱟᱵᱚ ᱡᱤᱛᱠᱟᱹᱨ ᱵᱚᱱ ᱧᱮᱞ ᱧᱟᱢ ᱜᱮᱭᱟ ᱱᱟᱦᱟᱜ᱾ ᱟᱨ ᱱᱚᱣᱟ ᱵᱚᱱ ᱡᱤᱛᱠᱟᱹᱨ ᱟᱠᱟᱫ ᱠᱷᱟᱱ ᱱᱚᱝᱠᱟᱱᱟᱜ ᱦᱚᱸ ᱱᱟᱦᱟᱜ ᱵᱟᱝ ᱦᱩᱭᱩᱜᱼᱟ, ᱟᱹᱞᱤᱧ ᱱᱚᱝᱠᱟ ᱞᱤᱧ ᱩᱭᱦᱟᱹᱨᱮᱜᱼᱟ᱾ ᱟᱫᱚ ᱢᱟ, ᱱᱩᱠᱩ ᱯᱚᱨᱤᱵᱟᱨ ᱡᱟᱦᱟᱸ ᱛᱤᱱᱟᱹᱜ ᱜᱮ ᱱᱚᱣᱟ ᱥᱚᱢᱟᱡᱽ ᱵᱟᱧᱪᱟᱣ ᱞᱟᱹᱜᱤᱫ ᱠᱟᱹᱢᱤ ᱛᱩᱞᱩᱡ ᱨᱮ ᱱᱚᱝᱠᱟᱱᱟᱜ ᱯᱨᱮᱥᱚᱨ ᱧᱟᱢᱮᱫ ᱠᱚ, ᱱᱚᱣᱟ ᱟᱹᱞᱤᱧ ᱥᱮᱫ ᱠᱷᱚᱱ ᱦᱚᱸ ᱟᱹᱰᱤ ᱱᱩᱠᱩ ᱯᱚᱨᱤᱵᱟᱨ ᱟᱹᱰᱤ ᱥᱟᱨᱦᱟᱣ ᱨᱮᱱᱟᱜ ᱠᱟᱛᱷᱟ᱾ ᱡᱟᱦᱟᱸ ᱛᱤᱱᱟᱹᱜ ᱞᱤᱧ ᱥᱟᱨᱦᱟᱣ ᱠᱚ ᱨᱮᱦᱚᱸ ᱟᱹᱞᱤᱧ ᱥᱮᱫ ᱠᱷᱚᱱ ᱠᱚᱢᱚᱜᱼᱟ, ᱚᱱᱠᱟ ᱞᱤᱧ ᱩᱭᱦᱟᱹᱨᱮᱜᱼᱟ᱾ ᱟᱫᱚ ᱱᱩᱠᱩ ᱡᱟᱦᱟᱸ ᱛᱤᱱᱟᱹᱜ ᱠᱚ ᱠᱨᱟᱭᱤᱢ ᱟᱠᱟᱫᱼᱟ, ᱱᱩᱠᱩ ᱟᱨᱮᱥᱴᱚᱜ ᱫᱚᱨᱠᱟᱨ, ᱟᱨᱮᱥᱴᱚᱜ ᱜᱮᱭᱟ ᱠᱚ ᱱᱟᱦᱟᱜ᱾ ᱟᱨ ᱱᱚᱣᱟ ᱨᱮᱱᱟᱜ ᱥᱚᱢᱟᱫᱷᱟᱱ ᱵᱟᱴ ᱦᱚᱸ ᱢᱮᱱᱟᱜ ᱜᱮᱭᱟ᱾ ᱟᱫᱚ ᱚᱱᱠᱟᱱᱟᱜ ᱟᱵᱚ ᱠᱟᱹᱢᱤ ᱞᱮᱠᱷᱟᱱ ᱜᱮ ᱱᱟᱦᱟᱜ ᱱᱚᱣᱟ ᱠᱚᱫᱚ ᱦᱩᱭ ᱤᱫᱤᱜᱼᱟ᱾ ᱟᱫᱚ ᱢᱟ, ᱟᱹᱰᱤᱜᱟᱱ ᱱᱮᱛᱟ ᱵᱚ ᱡᱩᱲᱟᱹᱭ ᱟᱠᱟᱱᱟ᱾ ᱟᱫᱚ ᱜᱚᱢᱠᱮ ᱛᱤᱠᱤᱱ ᱫᱚᱥᱨᱟ ᱛᱮ ᱢᱟᱹᱭᱤᱠ ᱠᱤᱱ ᱠᱷᱩᱞᱟᱹᱣᱟ, ᱠᱟᱛᱷᱟ ᱵᱟᱹᱧ ᱱᱚᱜᱼᱚᱭ ᱡᱟᱦᱟᱸ ᱢᱟᱢᱞᱟ ᱵᱚ ᱜᱟᱞᱢᱟᱨᱟᱣ ᱠᱟᱱᱟ, ᱟᱫᱚ ᱤᱧᱟᱹᱜ ᱩᱭᱦᱟᱹᱨ ᱛᱮ ᱢᱤᱫᱴᱟᱝ ᱣᱟᱛᱟᱵᱚᱨᱚᱱ ᱵᱮᱱᱟᱣ ᱦᱩᱭᱩᱜᱼᱟ᱾ ᱚᱱᱟ ᱫᱚ ᱱᱚᱣᱟ ᱠᱟᱱᱟ, ᱤᱧ ᱡᱟᱦᱟᱸ ᱰᱨᱟᱯᱷᱴ ᱪᱤᱴᱷᱤᱧ ᱵᱮᱱᱟᱣᱟᱫ ᱯᱮ ᱛᱟᱦᱮᱸᱫ, ᱚᱱᱟ ᱡᱮᱛᱮ ᱚᱯᱷᱤᱥᱟᱨ ᱠᱚ ᱟᱨ ᱢᱤᱰᱤᱭᱟ ᱣᱟᱞᱟ, ᱡᱮᱥᱮ ᱵᱚᱲᱟᱢ ᱛᱷᱟᱱᱟ ᱨᱮ ᱱᱤᱛ ᱱᱚᱣᱟ ᱢᱟᱢᱞᱟ ᱪᱟᱞᱟᱜ ᱠᱟᱱᱟ, ᱟᱫᱚ ᱟᱹᱛᱩ ᱨᱮ ᱫᱟᱞ ᱛᱚᱞ ᱦᱩᱭᱮᱱᱟ, ᱤᱱᱟᱹ ᱛᱟᱭᱚᱢ ᱜᱮ ᱛᱷᱟᱱᱟ ᱵᱚ ᱥᱮᱱᱚᱜ ᱠᱟᱱᱟ᱾ ᱛᱷᱟᱱᱟ ᱤᱱᱪᱟᱨᱡᱽ ᱢᱤᱫ ᱫᱷᱟᱣ ᱵᱟᱨ ᱫᱷᱟᱣ ᱩᱱᱤ ᱵᱩᱡᱷᱟᱹᱣ ᱛᱮ ᱦᱩᱭᱩᱜᱼᱟ᱾ ᱠᱷᱟᱹᱞᱤ ᱥᱚᱢᱚᱭ ᱨᱮ ᱱᱚᱝᱠᱟ ᱫᱟᱞ ᱛᱚᱞ ᱡᱚᱦᱚᱜ ᱮᱠᱞᱟ ᱫᱚ ᱵᱟᱝ ᱦᱩᱭᱩᱜᱼᱟ᱾ ᱟᱞᱮ ᱟᱹᱫᱤᱵᱟᱹᱥᱤ ᱥᱚᱢᱟᱡᱽ ᱨᱮ ᱢᱟᱨᱮ ᱩᱭᱦᱟᱹᱨ, ᱢᱟᱨᱮ ᱰᱟᱦᱟᱨ ᱨᱮᱱ ᱢᱟᱹᱡᱷᱤ ᱯᱟᱨᱜᱟᱱᱟ ᱠᱚᱣᱟᱜ ᱱᱚᱣᱟ ᱵᱮᱵᱚᱥᱛᱷᱟ ᱢᱮᱱᱟᱜᱼᱟ᱾ ᱱᱩᱠᱩ ᱫᱚ ᱥᱚᱝᱵᱤᱫᱷᱟᱱ ᱠᱟᱹᱱᱩᱱ ᱠᱚ ᱵᱟᱠᱚ ᱵᱟᱛᱟᱣᱟ᱾ ᱟᱨ ᱡᱟᱦᱟᱸᱭ ᱜᱮᱠᱚ ᱰᱟᱸᱰᱚᱢ ᱠᱚᱣᱟ ᱤᱛᱭᱟᱫᱤ᱾ ᱟᱫᱚ ᱤᱱᱟᱹ ᱠᱷᱟᱱ ᱟᱯᱮ ᱡᱩᱫᱤ ᱯᱮ ᱢᱮᱱᱟ ᱛᱷᱟᱱᱟ ᱣᱟᱞᱟ ᱟᱯᱮᱭᱟᱜ ᱥᱚᱢᱟᱡᱽ ᱨᱮᱭᱟᱜ ᱢᱟᱢᱞᱟ ᱠᱟᱱᱟ, ᱤᱱᱟᱹᱠᱷᱟᱱ ᱟᱞᱮᱭᱟᱜ ᱥᱚᱢᱟᱡᱽ ᱨᱮ ᱢᱟᱨᱰᱟᱨ ᱦᱩᱭᱩᱜᱼᱟ, ᱨᱮᱯ ᱦᱩᱭᱩᱜᱼᱟ, ᱫᱟᱞ ᱛᱚᱞ ᱦᱩᱭᱩᱜᱼᱟ, ᱤᱱᱟᱹᱠᱷᱟᱱ ᱟᱞᱮ ᱛᱮᱞᱮ ᱯᱷᱮᱥᱞᱟᱭᱟ᱾ ᱛᱚ ᱟᱯᱮᱭᱟᱜ ᱛᱷᱟᱱᱟ ᱫᱚ ᱪᱮᱫ ᱞᱟᱹᱜᱤᱫ ᱢᱮᱱᱟᱜᱼᱟ? ᱟᱫᱚ ᱱᱚᱝᱠᱟ ᱩᱱᱤ ᱠᱷᱟᱹᱞᱤ ᱴᱟᱭᱤᱢ ᱨᱮ ᱵᱩᱡᱷᱟᱹᱣᱟᱭ ᱦᱩᱭᱩᱜᱼᱟ᱾ ᱟᱨ ᱱᱚᱣᱟ ᱠᱟᱛᱷᱟ ᱠᱚ, ᱡᱮᱥᱮ ᱵᱚᱲᱟᱢ ᱨᱮᱭᱟᱜ ᱠᱟᱛᱷᱟ, ᱱᱤᱛᱚᱜ ᱱᱚᱣᱟ ᱫᱚ ᱢᱤᱰᱤᱭᱟ ᱨᱮᱦᱚᱸ ᱦᱤᱡᱩᱜ ᱫᱚᱨᱠᱟᱨ᱾ ᱟᱫᱚ ᱱᱚᱝᱠᱟ ᱜᱷᱚᱴᱚᱱᱟ ᱦᱩᱭᱩᱜ ᱢᱟᱲᱟᱝ ᱨᱮ ᱚᱱᱟ ᱮᱨᱤᱭᱟ ᱨᱮ ᱚᱠᱚᱭ ᱠᱚ ᱢᱤᱰᱤᱭᱟ ᱣᱟᱞᱟ ᱢᱮᱱᱟᱜ ᱠᱚᱣᱟ, ᱩᱱᱠᱩ ᱥᱟᱞᱟᱜ ᱦᱚᱸ ᱥᱚᱢᱯᱚᱨᱠ ᱠᱟᱛᱮ ᱟᱵᱚᱣᱟᱜ ᱰᱨᱟᱯᱷᱴ ᱪᱤᱴᱷᱤ ᱮᱢᱟ ᱠᱚ ᱫᱚᱨᱠᱟᱨ᱾ ᱟᱫᱚ ᱟᱯᱮ ᱯᱮ ᱪᱮᱥᱴᱟᱭᱮᱫ ᱜᱮᱭᱟ, ᱞᱮᱠᱤᱱ ᱩᱱᱟᱹᱜ ᱫᱚ ᱵᱟᱯᱮ ᱠᱟᱹᱢᱤ ᱠᱟᱱᱟ᱾ ᱟᱨ ᱚᱱᱟᱛᱮ ᱱᱚᱣᱟ ᱣᱟᱛᱟᱵᱚᱨᱚᱱ ᱵᱮᱱᱟᱣ ᱨᱮᱭᱟᱜ ᱠᱟᱛᱷᱟ, ᱟᱹᱫᱤᱵᱟᱹᱥᱤ ᱥᱚᱢᱟᱡᱽ ᱨᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱚᱝᱠᱟ ᱪᱟᱞᱟᱜ ᱠᱟᱱᱟ᱾ ᱟᱨ ᱯᱩᱞᱤᱥ ᱯᱨᱚᱥᱟᱥᱚᱱ ᱠᱚ ᱱᱚᱣᱟ ᱨᱮ ᱥᱟᱢᱟᱡᱤᱠ ᱢᱟᱢᱞᱟ ᱢᱮᱱ ᱠᱟᱛᱮ ᱵᱟᱠᱚ ᱜᱚᱲᱚᱜ ᱠᱟᱱᱟ᱾ ᱛᱚ ᱱᱚᱣᱟ ᱡᱤᱱᱤᱥ ᱵᱟᱨ ᱵᱟᱨ ᱠᱷᱚᱵᱚᱨ ᱠᱟᱜᱚᱡᱽ ᱠᱚᱨᱮ ᱚᱞᱚᱜᱼᱟ, ᱟᱯᱮ ᱛᱷᱟᱱᱟ ᱣᱟᱞᱟ ᱠᱚ, ᱰᱤᱮᱢ, ᱮᱥᱯᱤ ᱮᱢᱟᱱ ᱛᱮᱱ ᱠᱚᱯᱮ ᱮᱢᱟ ᱠᱚᱣᱟ, ᱤᱱᱟᱹᱠᱷᱟᱱ ᱱᱚᱣᱟ ᱣᱟᱛᱟᱵᱚᱨᱚᱱ ᱵᱮᱱᱟᱜ᱾ ᱟᱫᱚ ᱟᱯᱮ ᱯᱮ ᱪᱮᱥᱴᱟᱭᱮᱫ ᱜᱮᱭᱟ, ᱞᱮᱠᱤᱱ ᱵᱤᱨᱳᱫᱷᱤ ᱠᱚᱢᱟ ᱠᱚ ᱟᱹᱰᱤ ᱠᱚ ᱥᱟᱸᱜᱮ ᱜᱮᱭᱟ ᱛᱚ, ᱵᱩᱞ ᱢᱟᱛᱟᱞ ᱠᱚᱫᱚ᱾ ᱟᱨ ᱚᱱᱟ ᱦᱤᱥᱟᱹᱵ ᱛᱮ ᱟᱯᱮᱭᱟᱜ ᱥᱚᱝᱠᱷᱭᱟ ᱦᱚᱸ ᱠᱚᱢ ᱜᱮᱭᱟ, ᱟᱨ ᱤᱱᱟᱹ ᱛᱟᱭᱚᱢ ᱠᱟᱹᱢᱤ ᱦᱚᱸ ᱵᱟᱯᱮ ᱠᱟᱹᱢᱤ ᱠᱟᱱᱟ᱾ ᱤᱱᱟᱹᱠᱷᱟᱱ ᱚᱱᱟ ᱣᱟᱛᱟᱵᱚᱨᱚᱱ ᱵᱟᱭ ᱵᱮᱱᱟᱜ᱾ ᱚᱱᱟ ᱵᱚᱞᱮ᱾ ᱟᱫᱚ ᱢᱮᱛᱟ ᱠᱚᱯᱮ, ᱱᱚᱰᱮ ᱨᱚᱲ ᱠᱟᱛᱮ ᱢᱟ ᱵᱟᱭ ᱜᱟᱱᱚᱜ᱾ ᱚᱱᱟ ᱞᱟᱹᱜᱤᱫ ᱛᱮᱜᱮ ᱰᱟᱠ ᱪᱤᱴᱷᱤ ᱮᱢ ᱠᱚᱯᱮ᱾ ᱟᱨ ᱛᱷᱟᱱᱟ ᱨᱮ ᱢᱤᱫ ᱫᱷᱟᱣ ᱫᱚ ᱵᱟᱝᱟ, ᱟᱹᱰᱤ ᱫᱷᱟᱣ ᱥᱮᱱ ᱠᱟᱛᱮ ᱱᱚᱣᱟ ᱢᱟᱢᱞᱟ ᱪᱟᱨᱪᱟᱭ ᱫᱚᱨᱠᱟᱨ᱾ ᱜᱷᱚᱴᱚᱱᱟ ᱦᱩᱭᱩᱜᱼᱟ, ᱤᱱᱟᱹ ᱛᱟᱭᱚᱢ ᱜᱮᱵᱚ ᱪᱟᱨᱪᱟᱭᱟ, ᱚᱱᱟ ᱫᱚ ᱵᱟᱭ ᱜᱟᱱᱚᱜᱼᱟ᱾ ᱟᱫᱚ ᱰᱤᱮᱢ, ᱮᱥᱯᱤ, ᱮᱥᱰᱤᱳ ᱢᱟᱱᱮ ᱥᱟᱵ ᱠᱟᱞᱮᱠᱴᱚᱨ, ᱵᱤᱰᱤᱳ, ᱛᱷᱟᱱᱟ ᱤᱱᱪᱟᱨᱡᱽ ᱟᱨ ᱢᱤᱰᱤᱭᱟ ᱣᱟᱞᱟ ᱠᱚ, ᱟᱨᱦᱚᱸ ᱩᱠᱤᱞ ᱠᱚ, ᱵᱟᱠᱷᱟᱱ ᱫᱤᱠᱩ ᱥᱚᱝᱜᱚᱴᱷᱚᱱ ᱨᱤᱱ ᱦᱚᱲ ᱠᱚ ᱚᱱᱟ ᱞᱟᱹᱭ ᱟᱠᱚ ᱠᱷᱟᱱ ᱢᱤᱰᱤᱭᱟ ᱠᱚᱨᱮ ᱱᱚᱣᱟ ᱠᱚ ᱦᱟᱭᱞᱟᱭᱤᱴᱟ᱾ ᱟᱫᱚ ᱢᱟ ᱱᱚᱣᱟ ᱠᱟᱹᱢᱤ ᱠᱚ ᱛᱷᱚᱲᱟ ᱟᱸᱴ ᱜᱮᱭᱟ, ᱪᱮᱫ ᱵᱚ ᱪᱤᱠᱟᱹᱭᱟ? ᱢᱟᱱᱮ ᱠᱟᱹᱢᱤ ᱤᱫᱤ ᱞᱮᱠᱷᱟᱱ ᱜᱮ ᱱᱚᱣᱟ ᱨᱮᱭᱟᱜ ᱦᱚᱨ ᱚᱰᱚᱠᱚᱜᱼᱟ᱾ ᱟᱫᱚ ᱱᱚᱣᱟ ᱠᱚᱜᱮ ᱤᱧᱟᱹᱜ ᱥᱟᱡᱮᱥᱚᱱ᱾ ᱟᱨ ᱱᱤᱛ ᱦᱟᱹᱵᱤᱡ ᱛᱮᱫᱚ ᱦᱩᱱᱟᱹᱝ ᱢᱤᱢᱤᱫᱴᱟᱝ ᱡᱤᱞᱟᱹ ᱨᱮ ᱡᱮᱛᱮ ᱛᱷᱟᱱᱟ, ᱡᱮᱛᱮ ᱵᱤᱰᱤᱳ, ᱥᱟᱵ ᱠᱟᱞᱮᱠᱴᱚᱨ ᱪᱮ SDO, DM, collector, SP ᱮᱢᱟᱱ ᱛᱤᱱ ᱦᱩᱱᱟᱹᱝ ᱥᱮᱴᱮᱨ ᱠᱮᱭᱟ᱾ ᱟᱫᱚ ᱤᱧᱟᱹᱜ ᱩᱭᱦᱟᱹᱨ ᱛᱮ ᱚᱱᱠᱟ ᱵᱟᱭ ᱦᱩᱭ ᱟᱠᱟᱱᱟ᱾ ᱛᱚ ᱴᱷᱤᱠ ᱜᱮᱭᱟ, ᱢᱟ ᱠᱳᱥᱤᱥ ᱡᱟᱹᱨᱤ ᱛᱟᱦᱮᱱᱟ᱾ ᱡᱚᱦᱟᱨ᱾ ᱡᱚᱦᱟᱨ᱾ ᱛᱚ ᱱᱚᱜᱼᱚᱭ ᱜᱚᱢᱠᱮ ᱟᱹᱰᱤ ᱜᱟᱱ ᱯᱩᱥᱴᱟᱹᱣ ᱠᱤᱱ ᱞᱟᱹᱭᱟᱫ ᱵᱚᱱᱟ ᱡᱟᱦᱟᱸ ᱛᱤᱱᱟᱹᱜ ᱢᱟᱢᱞᱟ ᱪᱟᱞᱟᱜ ᱠᱟᱱ ᱪᱮᱛᱟᱱ ᱨᱮ, ᱟᱨ ᱱᱚᱜᱼᱚᱭ ᱦᱮᱱᱰᱵᱤᱞ ᱦᱚᱸᱠᱤᱱ ᱮᱢ ᱟᱠᱟᱫ ᱵᱚᱱᱟ᱾ ᱱᱚᱣᱟ ᱠᱚᱜᱮ ᱟᱵᱚ ᱩᱪᱤᱛ ᱯᱚᱫᱚᱠᱷᱮᱯ ᱠᱟᱱᱟ ᱟᱨ ᱩᱱᱠᱩ ᱵᱩᱡᱷᱟᱹᱣ ᱛᱮ ᱦᱩᱭ ᱟᱠᱟᱱᱟ᱾